ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱩᱧ ᱞᱟᱹᱭ ᱟᱸᱡᱚᱢ ᱟᱵᱚᱱᱟ ᱜᱩᱨᱩᱯᱚᱫᱚ ᱦᱟᱸᱥᱫᱟ ᱜᱚᱢᱠᱮᱭᱟᱜ ᱚᱞ ᱦᱩᱰᱤᱧ ᱠᱟᱹᱦᱱᱤ ᱤᱠᱟᱹ᱾ ᱢᱟ ᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱤᱠᱟᱹ᱾ ᱪᱟᱞᱟᱣᱱᱟᱭᱟ, ᱪᱟᱞᱟᱣᱱᱟᱭᱟ, ᱩᱠᱩᱨᱭᱟ ᱚᱠᱟᱨᱮ ᱪᱤᱞᱤ? ᱯᱮᱞᱠᱟ ᱠᱩᱛᱷᱟᱹᱠᱟᱨ, ᱭᱟ ᱟᱢᱟᱜ ᱡᱟᱸᱜᱟ ᱥᱩᱨ ᱥᱩᱨ ᱛᱮ ᱫᱟᱹᱲ ᱠᱮᱫ ᱫᱚ, ᱱᱟᱥᱮᱱᱟᱜ ᱦᱚᱸ ᱵᱟᱢ ᱫᱤᱥᱟᱹ ᱫᱟᱲᱮᱭᱟᱫᱮᱭᱟ? ᱦᱮᱴ, ᱩᱠᱩᱨᱤᱡ ᱪᱤᱞᱤ? ᱤᱧ ᱢᱟᱛᱚ ᱟᱢᱜᱤᱧ ᱠᱚᱭᱚᱜ ᱟᱠᱟᱫ ᱢᱮᱭᱟ, ᱪᱮᱫ ᱞᱮᱠᱟᱢ ᱪᱤᱨᱦᱟᱹᱣ ᱫᱟᱲᱮᱭᱟᱜ ᱠᱟᱱᱟ? ᱚᱠᱚᱭ ᱪᱚ ᱡᱟᱸᱜᱟ ᱥᱮᱫ ᱫᱚᱭ ᱠᱚᱭᱚᱜ ᱵᱟᱲᱟᱭᱮᱫ᱾ ᱮ ᱞᱚᱫᱚ, ᱮᱭᱟ, ᱞᱟᱹᱭ ᱢᱮᱥᱮ, ᱪᱤᱞᱤ ᱛᱟᱹᱱᱤᱡ? ᱛᱳᱲ ᱭᱟ ᱛᱳᱲ, ᱠᱷᱤᱡᱩᱨ ᱫᱷᱩᱸᱛ ᱵᱟᱹᱧ ᱞᱟᱹᱲᱜᱟᱹᱣ ᱠᱮᱫᱟ ᱟᱨ ᱩᱱᱜᱮ ᱵᱷᱩᱥ ᱢᱮᱱᱛᱮ ᱫᱟᱹᱲ ᱩᱰᱩᱠᱮᱱᱟ᱾ ᱞᱟᱦᱟᱛᱤᱧ ᱵᱟᱲᱟᱭ ᱞᱮᱠᱷᱟᱱ ᱢᱟ ᱤᱧᱟᱹᱜ ᱱᱚᱣᱟ ᱡᱟᱞᱠᱟᱹᱴᱷᱤ ᱛᱮᱜᱤᱧ ᱴᱮᱯ ᱴᱮᱯᱮ ᱩᱛᱟᱹᱨ ᱠᱮᱭᱟ᱾ ᱛᱤᱥ ᱦᱚᱸ ᱢᱤᱫᱴᱟᱝ ᱠᱟᱠᱲᱟ ᱦᱚᱸ ᱵᱟᱢ ᱜᱚᱡ ᱫᱟᱲᱮ ᱟᱠᱟᱫ ᱠᱚᱣᱟ, ᱩᱱᱤ ᱛᱳᱲᱮ ᱜᱚᱡᱮ ᱞᱟᱹᱜᱤᱫ᱾ ᱟᱢ ᱫᱚ ᱜᱟᱯᱟ ᱠᱷᱚᱱ ᱟᱜᱼᱥᱟᱨ ᱟᱞᱚᱢ ᱥᱟᱵᱟ ᱥᱮ᱾ ᱦᱟᱱᱟ ᱫᱷᱟᱣ ᱩᱱᱟᱹᱜ ᱥᱩᱨ ᱠᱷᱚᱱ ᱯᱚᱛᱟᱢᱮᱢ ᱛᱩᱧ ᱠᱮᱫᱮᱭᱟ, ᱩᱠᱩᱨᱮᱢ ᱵᱟᱡᱟᱣ ᱫᱟᱲᱮᱭᱟᱫᱮᱭᱟ? ᱮᱭ ᱢᱚᱥᱚ, ᱮᱭᱟ, ᱱᱚᱣᱟ ᱵᱟᱹᱫᱽ ᱛᱟᱞᱟ ᱨᱮᱫᱚ ᱚᱠᱟ ᱠᱷᱚᱱ ᱛᱳᱲ ᱫᱚᱭ ᱦᱮᱡ ᱮᱱᱟ? ᱥᱮ ᱟᱛᱳ ᱥᱮᱫ ᱠᱷᱚᱱ ᱧᱤᱫᱟᱹ ᱫᱟᱬᱟᱱ ᱦᱮᱡ ᱠᱟᱛᱮ ᱪᱤᱸᱜᱽᱞᱟᱹᱣ ᱟᱠᱟᱱᱟ? ᱚᱱᱮ ᱚᱸᱰᱮ ᱫᱟᱹᱭᱦᱟᱹ ᱜᱟᱡᱟᱲ ᱟᱨ ᱵᱟᱨᱭᱟ ᱜᱟᱱ ᱠᱷᱤᱡᱩᱨ ᱫᱟᱨᱮ ᱢᱮᱱᱟᱜᱼᱟ᱾ ᱚᱸᱰᱮ ᱛᱳᱲ ᱠᱚ ᱵᱟᱥᱟᱜ ᱠᱟᱱᱟ ᱪᱮᱛᱟ ᱯᱟᱞᱮᱱ᱾ ᱤᱧ ᱦᱚᱸ ᱞᱚᱫᱚ ᱚᱱᱟ ᱠᱟᱛᱷᱟ ᱜᱤᱧ ᱢᱮᱱ ᱮᱫᱟ᱾ ᱞᱟᱹᱭᱟᱠᱚ ᱚᱱᱟ ᱫᱟᱹᱭᱦᱟᱹ ᱫᱟᱨᱮ ᱨᱮ ᱟᱢᱫᱟ ᱦᱚᱲ ᱠᱚ ᱯᱟᱹᱥᱤ ᱜᱚᱡ ᱟᱠᱟᱱᱟ᱾ ᱡᱟᱦᱟᱸ ᱛᱤᱱᱟᱹᱜ ᱥᱤᱛᱩᱝ ᱨᱮᱦᱚᱸ ᱚᱱᱟ ᱫᱟᱹᱭᱦᱟᱹ ᱫᱟᱨᱮ ᱵᱩᱴᱟᱹ ᱩᱢᱩᱞ ᱛᱮᱫᱚ ᱚᱠᱚᱭ ᱦᱚᱸ ᱵᱟᱠᱚ ᱪᱟᱞᱟᱜᱼᱟ᱾ ᱵᱟᱝᱢᱟ ᱯᱟᱹᱥᱤ ᱜᱩᱡᱩᱜ ᱵᱚᱸᱜᱟ ᱫᱚ ᱟᱹᱰᱤ ᱠᱚ ᱥᱚᱛᱟ᱾ ᱢᱤᱫ ᱫᱷᱟᱣ ᱢᱚᱪᱟᱛᱮᱢ ᱵᱩᱴᱩᱵ ᱛᱟᱱᱟᱜ ᱞᱮᱠᱷᱟᱱ ᱥᱟᱨᱟᱫᱤᱱ ᱚᱱᱟ ᱜᱮᱭ ᱩᱭᱦᱟᱹᱨ ᱦᱚᱪᱚ ᱢᱮᱭᱟ᱾ ᱟᱨ ᱵᱟᱵᱮᱨ ᱥᱟᱵ ᱞᱮᱠᱷᱟᱱ ᱢᱟᱛᱚ ᱵᱟᱵᱮᱨ ᱜᱮᱭ ᱛᱤᱭᱟᱹᱜ ᱤᱫᱤ ᱢᱮᱭᱟ᱾ ᱴᱚᱰᱟᱝ ᱠᱷᱟᱹᱛᱤᱨ ᱱᱚᱛᱮ ᱜᱟᱹᱭ ᱞᱟᱝ ᱟᱹᱜᱩ ᱟᱠᱟᱫ ᱠᱚᱣᱟ, ᱜᱷᱮᱨᱟ ᱟᱹᱪᱩᱨ ᱵᱟᱝ ᱦᱩᱭᱩᱜ ᱛᱟᱞᱟᱝᱟ᱾ ᱢᱮᱱᱠᱷᱟᱱ ᱛᱳᱲ ᱧᱩᱛᱩᱢ ᱛᱮ ᱩᱱᱤ ᱵᱟᱜᱷᱩᱛ ᱵᱚᱸᱜᱟ ᱜᱮ ᱯᱟᱞᱮᱱᱮ ᱩᱰᱩᱠ ᱠᱟᱞᱟᱝ ᱠᱟᱱ᱾ ᱩᱱᱟᱹᱜ ᱮᱢ ᱯᱤᱞᱩᱣᱟᱭᱟ ᱢᱚᱥᱚ, ᱤᱧ ᱫᱚ ᱛᱮᱦᱮᱧ ᱱᱟᱧ ᱵᱟᱲᱟᱭ ᱠᱮᱫᱟ᱾ ᱥᱤᱧ ᱢᱟᱨᱥᱟᱞ ᱦᱚᱸ ᱛᱟᱢ ᱵᱚᱸᱜᱟ, ᱵᱟᱢ ᱛᱩᱧ ᱫᱟᱲᱮᱭᱟ? ᱮᱱᱟᱱ ᱨᱮ ᱫᱟᱠᱟ ᱡᱚᱢ ᱞᱟᱝ ᱠᱳᱞ ᱟᱠᱟᱫ ᱠᱚᱣᱟ, ᱩᱱᱠᱩ ᱜᱤᱫᱽᱨᱟᱹ ᱠᱷᱮᱞ ᱵᱷᱟᱜᱟᱣ ᱠᱟᱛᱮ ᱠᱚ ᱦᱤᱡᱩᱜᱼᱟ᱾ ᱡᱟᱦᱟᱸ ᱛᱤᱱᱟᱹᱜ ᱮᱢ ᱢᱮᱛᱟ ᱠᱚ ᱨᱮᱦᱚᱸ ᱰᱮᱨᱤ ᱜᱮᱭᱟ ᱠᱚ᱾ ᱮᱭ ᱢᱚᱥᱚ, ᱫᱩ ᱥᱮ ᱩᱱᱤ ᱯᱮᱴᱷᱟᱲ ᱟᱹᱪᱩᱨᱮᱢ ᱟᱨ ᱩᱱᱤ ᱯᱮᱴᱷᱟᱲ ᱪᱩᱞᱩᱝ ᱵᱩᱴᱩᱝ ᱟᱹᱪᱩᱨᱚᱜᱼᱟᱭ᱾ ᱢᱤᱫ ᱜᱷᱟᱹᱲᱤ ᱵᱟᱢ ᱫᱤᱥᱟᱹ ᱞᱮᱠᱷᱟᱱ ᱚᱠᱟ ᱥᱮᱫ ᱜᱚᱫᱚᱜ ᱪᱚᱭ᱾ ᱩᱱᱤ ᱞᱟᱜᱟ ᱨᱮᱜᱮ ᱦᱟᱱᱟ ᱫᱷᱟᱣ ᱨᱩᱯᱟᱹ ᱠᱩᱬᱵᱤ ᱴᱷᱮᱱ ᱞᱟᱝ ᱡᱟᱝᱞᱟ ᱦᱚᱪᱚ ᱠᱟᱱᱟ᱾ ᱤᱧᱟᱹᱜ ᱫᱚ ᱥᱤᱴ ᱨᱟᱠᱟᱵ ᱩᱛᱟᱹᱨ ᱞᱮᱱᱟ, ᱛᱚᱵᱮ ᱯᱮᱸᱴᱷᱟᱲ ᱠᱚᱲᱟᱨ ᱮ ᱞᱟᱜᱟ ᱞᱮᱠᱷᱟᱱ ᱡᱟᱞᱠᱟᱴᱤ ᱛᱤ ᱫᱩᱧ ᱴᱩᱴᱤ ᱠᱮᱜᱮᱭᱟ᱾ ᱵᱷᱟᱜᱮ ᱴᱷᱤᱠ ᱵᱟᱜᱽᱫᱟ ᱧᱚᱜᱮ ᱢᱮᱥᱮ, ᱡᱟᱛᱮ ᱜᱚᱴ ᱛᱟᱞᱟ ᱠᱷᱚᱱ ᱟᱞᱚᱭ ᱩᱰᱩᱠᱚᱜ ᱢᱟ᱾ ᱫᱟᱹᱲ ᱪᱟᱞᱟᱣ ᱠᱟᱛᱮ ᱢᱚᱥᱚ ᱵᱷᱟᱛ ᱵᱷᱟᱛ ᱫᱮᱭᱟᱨᱮ ᱫᱟᱞ ᱠᱮᱫᱮᱭᱟ᱾ ᱵᱚᱛᱚᱨ ᱥᱟᱛᱞᱟ ᱩᱱᱤ ᱯᱮᱴᱷᱟᱲ ᱦᱚᱸ ᱜᱚᱴ ᱛᱟᱞᱟᱭ ᱫᱟᱹᱲ ᱵᱚᱞᱚᱭᱮᱱᱟ᱾ ᱜᱟᱹᱭ ᱰᱟᱝᱨᱤ ᱠᱚ ᱢᱤᱫ ᱴᱷᱮᱱ ᱫᱟᱞ ᱡᱟᱣᱨᱟ ᱠᱟᱛᱮ ᱢᱚᱥᱚᱭ ᱢᱮᱛᱟᱫ ᱠᱚᱣᱟ, "ᱢᱟᱹᱛᱠᱟᱹᱢ ᱟᱞᱚᱯᱮ ᱦᱟᱱᱛᱮ ᱱᱟᱛᱮᱜᱼᱟ, ᱵᱟᱠᱷᱟᱱ ᱡᱟᱸᱜᱟᱧ ᱠᱷᱟᱹᱲᱭᱟᱹᱜ ᱨᱟᱹᱯᱩᱫ ᱛᱟᱯᱮᱭᱟ ᱜᱟᱹᱭ᱾" ᱰᱟᱝᱨᱤ, ᱢᱤᱦᱩ ᱢᱮᱨᱚᱢ, ᱥᱮᱛᱟ, ᱯᱩᱥᱤ ᱨᱚᱲ ᱵᱟᱠᱚ ᱵᱟᱰᱟᱭ ᱨᱮᱦᱚᱸ ᱢᱟᱹᱱᱢᱤᱭᱟᱜ ᱨᱚᱲ ᱫᱚᱠᱚ ᱵᱩᱡᱷᱟᱹᱣ ᱜᱮᱭᱟ᱾ ᱟᱫᱚ ᱚᱱᱮ ᱟᱢ ᱚᱠᱟ ᱞᱮᱠᱟᱢ ᱥᱮᱬᱟ ᱦᱚᱪᱚ ᱫᱟᱲᱮᱭᱟᱠᱚᱣᱟ? ᱦᱤᱡᱩᱜ ᱢᱮᱭᱟ ᱢᱚᱥᱚ, ᱞᱚᱜᱚᱱ ᱞᱚᱜᱚᱱ ᱦᱮᱡ ᱦᱚᱫᱚᱜ ᱢᱮᱥᱮ᱾ ᱮᱭᱟ, ᱧᱟᱢ ᱟᱠᱟᱫᱤᱭᱟᱹᱧ᱾ ᱠᱷᱤᱡᱩᱨ ᱫᱩᱸᱛ ᱨᱮ ᱛᱩᱠᱟᱹ ᱞᱮᱠᱟ ᱪᱮᱫ ᱠᱚᱪᱚ ᱡᱟᱹᱨᱤ ᱡᱚᱵᱽᱨᱟ ᱦᱚᱧ ᱧᱟᱢ ᱠᱮᱫᱟ᱾ ᱟᱫᱚᱭ ᱛᱩᱠᱟᱹᱭᱮᱫ ᱵᱟᱝ ᱪᱮᱫ? ᱛᱟᱦᱮᱸ ᱞᱮᱠᱷᱟᱱ ᱢᱟᱛᱚ ᱡᱚᱲ ᱡᱚᱲ ᱛᱟᱦᱮᱸ ᱨᱮᱱᱟᱜ ᱠᱟᱛᱷᱟ᱾ ᱚᱠᱟᱭᱮᱱᱟᱭ ᱛᱚᱵᱮ ᱟᱨ ᱢᱤᱫᱴᱟᱝ ᱫᱚ? ᱥᱮ ᱚᱠᱚᱭ ᱠᱚ ᱜᱚᱡ ᱠᱮᱫᱮᱭᱟ? ᱩᱠᱩᱨᱭᱟ, ᱚᱠᱟᱨᱮᱢ ᱧᱮᱞ ᱧᱟᱢ ᱟᱠᱟᱫᱮᱭᱟ? ᱥᱟᱹᱨᱤ ᱥᱮ ᱱᱟᱥᱮ ᱛᱩᱲ ᱛᱟᱢ? ᱚᱱᱮ ᱚᱱᱟ ᱰᱟᱹᱨ ᱯᱷᱟᱸᱠ ᱛᱮ ᱦᱟᱱᱮ ᱪᱚᱴ ᱥᱮᱱᱟᱜ ᱪᱟᱝᱜᱽᱲᱟ ᱴᱷᱮᱱ ᱠᱚᱭᱚᱜ ᱢᱮ᱾ ᱜᱟᱛᱮ ᱠᱚᱲᱟ ᱞᱮᱠᱟ ᱠᱟᱠᱲᱟ ᱟᱨ ᱛᱩᱲ ᱯᱟᱱᱛᱮ ᱠᱟᱛᱮ ᱪᱮᱫ ᱞᱮᱠᱟ ᱠᱤᱱ ᱞᱟᱵᱮᱫ ᱛᱷᱤᱨ ᱟᱠᱟᱱᱟ᱾ ᱠᱚᱴᱷᱤᱱ ᱱᱚᱡᱚᱨ ᱛᱟᱢ ᱭᱟ ᱞᱚᱫᱚ᱾ ᱩᱱᱟᱹᱜ ᱪᱚᱴ ᱨᱮᱱᱟᱜ ᱪᱟᱝᱜᱽᱲᱟ ᱴᱷᱮᱱ ᱢᱮᱫ ᱪᱤᱠᱟᱹᱛᱮ ᱰᱷᱟᱝ ᱮᱱ ᱛᱟᱢᱟ? ᱤᱧ ᱫᱚ ᱵᱷᱟᱹᱭ ᱚᱦᱚ ᱠᱤᱭᱟᱹᱧ᱾ ᱵᱟᱢ ᱩᱫᱩᱜ ᱴᱷᱤᱠᱟᱹᱧ ᱠᱷᱟᱱ ᱢᱮᱫ ᱞᱮᱸᱰᱮ ᱞᱮᱸᱰᱮ ᱜᱚᱫ ᱞᱮᱱ ᱨᱮᱦᱚᱸ ᱚᱦᱚᱧ ᱧᱮᱞ ᱧᱟᱢ ᱠᱮᱠᱤᱱᱟ᱾ ᱮ ᱢᱚᱥᱚ, ᱟᱢᱟᱜ ᱛᱤ ᱢᱟᱛᱚ ᱟᱹᱰᱤ ᱡᱳᱨ ᱡᱚᱥ ᱛᱟᱢᱟ᱾ ᱢᱟᱥᱮ ᱟᱢᱜᱮ ᱴᱩᱴᱤ ᱠᱤᱱ ᱢᱮ᱾ ᱥᱩᱨ ᱥᱩᱨ ᱢᱮᱱᱟᱜ ᱠᱤᱱᱟ, ᱴᱷᱤᱠ ᱢᱚᱛᱚ ᱥᱩᱨ ᱮᱢ ᱟᱲᱟᱜ ᱞᱮᱠᱷᱟᱱ ᱵᱟᱱᱟᱨ ᱜᱮᱠᱤᱱ ᱵᱟᱡᱟᱜᱼᱟ᱾ ᱞᱚᱜᱚᱱ ᱦᱚᱫᱚᱜ ᱢᱮ, ᱡᱟᱦᱟᱸ ᱥᱮᱫ ᱟᱨᱦᱚᱸ ᱠᱤᱱ ᱫᱟᱹᱲ ᱠᱮᱭᱟ᱾ ᱮᱭᱟ, ᱯᱤᱯᱤᱲ ᱡᱟᱝ ᱞᱮᱠᱟ ᱠᱤᱱ ᱧᱮᱞᱚᱜ ᱠᱟᱱ ᱫᱚ᱾ ᱚᱠᱟᱴᱟᱜ ᱛᱤᱧ ᱴᱩᱴᱤ ᱠᱤᱱᱟ, ᱢᱟᱫ ᱴᱩᱴᱤ ᱛᱮ ᱥᱮ ᱡᱟᱞ ᱠᱟᱹᱴᱷᱤ ᱛᱮ? ᱮᱭᱟ ᱢᱚᱥᱚ, ᱟᱞᱚ ᱥᱮᱢ ᱫᱚᱦᱟ ᱵᱚᱦᱚᱜᱼᱟ᱾ ᱚᱠᱟᱴᱟᱜ ᱥᱟᱨ ᱵᱤᱥᱤ ᱡᱚᱥ ᱛᱟᱢᱟ, ᱚᱱᱟ ᱜᱮ ᱵᱟᱦᱟᱣ ᱟᱹᱠᱤᱱ ᱢᱮᱥᱮ᱾ ᱦᱟᱯᱮ ᱦᱟᱸᱜ, ᱮᱢᱟ ᱠᱤᱱ ᱠᱟᱹᱱᱟᱹᱧ᱾ ᱢᱟᱭᱟ ᱞᱚᱫᱚ, ᱧᱮᱞ ᱠᱤᱱ ᱢᱮ, ᱯᱷᱚᱜ ᱢᱮᱱᱛᱮ ᱛᱳᱲ ᱪᱩᱯᱤᱧ ᱴᱩᱴᱤ ᱵᱟᱡᱟᱣ ᱟᱠᱟᱫᱟ᱾ ᱧᱩᱨᱩᱜ ᱠᱟᱱᱟᱭ, ᱞᱚᱠᱟᱭᱮᱢ, ᱞᱚᱠᱟᱭᱮᱢ᱾ ᱫᱷᱩᱴᱤᱭᱟ ᱢᱚᱥᱚ, ᱱᱤᱛᱚᱜ ᱦᱚᱞᱟᱝ ᱫᱟᱹᱲ ᱦᱚᱪᱚ ᱠᱮᱫᱮᱭᱟ᱾ ᱢᱟᱥᱮ ᱚᱱᱟ ᱠᱤᱪᱷᱩ ᱫᱷᱩᱸᱛ ᱞᱟᱹᱲᱜᱟᱹᱣ ᱢᱮ᱾ ᱚᱱᱛᱮ ᱜᱮᱭ ᱫᱟᱹᱲ ᱠᱮᱫᱟ᱾ ᱟᱫᱚ ᱚᱦᱚᱧ ᱞᱟᱜᱟ ᱠᱮᱭᱟ᱾ ᱠᱷᱤᱡᱩ ᱡᱟᱹᱱᱩᱢ ᱛᱤᱧ ᱠᱷᱚᱪᱟ ᱟᱠᱟᱱᱟ᱾ ᱫᱮᱞᱟ ᱥᱮ, ᱫᱮᱞᱟ ᱥᱮ, ᱥᱳ ᱚᱰᱚᱠ ᱠᱟᱭ ᱛᱤᱧ ᱢᱮ᱾ ᱞᱚᱫᱚ ᱟᱨ ᱢᱚᱥᱚ ᱫᱚ ᱜᱤᱫᱽᱨᱟᱹ ᱠᱷᱚᱱ ᱜᱮ ᱫᱚᱢᱮ ᱜᱟᱛᱮ᱾ ᱠᱩᱞᱦᱤ ᱫᱷᱩᱲᱤ ᱨᱮ ᱠᱷᱮᱞ ᱥᱚᱢᱚᱭ ᱦᱚᱸ ᱟᱹᱠᱤᱱ ᱫᱚ ᱟᱹᱠᱤᱱ ᱥᱩᱢᱩᱝ ᱜᱮ᱾ ᱵᱩᱥᱩᱵ ᱵᱚᱞ ᱠᱷᱮᱞ ᱨᱮᱫᱚ ᱞᱚᱫᱚ ᱟᱨ ᱢᱚᱥᱚ ᱥᱟᱞᱟᱜ ᱫᱚ ᱦᱚᱞᱮ ᱜᱮ ᱦᱚᱲ ᱠᱚ ᱴᱤᱠᱟᱹᱜᱼᱟ᱾ ᱚᱱᱟᱛᱮ ᱟᱛᱳ ᱨᱮ ᱠᱷᱮᱞ ᱨᱮᱫᱚ ᱵᱟᱨ ᱦᱚᱲ ᱵᱟᱨ ᱦᱚᱲ ᱫᱷᱟᱨᱮ ᱨᱮᱠᱚ ᱫᱚᱦᱚ ᱠᱤᱱᱟ᱾ ᱥᱩᱨ ᱥᱩᱯᱩᱨ ᱟᱛᱳ ᱠᱚᱨᱮ ᱵᱚᱞ ᱠᱷᱮᱞ, ᱰᱟᱹᱸᱰᱤᱭᱟᱹ ᱠᱷᱮᱞ ᱨᱮᱫᱚ ᱞᱚᱫᱚ ᱟᱨ ᱢᱚᱥᱚ ᱡᱟᱦᱟᱸ ᱫᱷᱟᱨᱮ ᱠᱤᱱ ᱛᱟᱦᱮᱱᱟ, ᱩᱱᱠᱩ ᱫᱚᱠᱚ ᱫᱟᱲᱮᱜ ᱜᱮᱭᱟ᱾ ᱛᱚᱵᱮ ᱵᱟᱱᱟ ᱦᱚᱲᱟᱜ ᱛᱟᱲᱟᱢ ᱰᱟᱦᱟᱨ ᱫᱚ ᱵᱟᱝ ᱢᱤᱫᱼᱟ᱾ ᱞᱚᱫᱚ ᱫᱚ ᱥᱠᱩᱞ ᱨᱮ ᱪᱟᱞᱟᱜᱼᱟ ᱟᱨ ᱢᱚᱥᱚ ᱫᱚ ᱜᱟᱹᱭ ᱜᱩᱯᱤ ᱵᱟᱝᱠᱷᱟᱱ ᱥᱟᱨᱟᱫᱤᱱ ᱠᱷᱮᱞ᱾ ᱚᱠᱟ ᱚᱠᱟ ᱡᱚᱦᱚᱜ ᱪᱚ ᱟᱡ ᱫᱟᱫᱟ ᱨᱮᱱ ᱜᱤᱫᱽᱨᱟᱹ ᱠᱚᱠᱚ ᱦᱮᱢ ᱵᱟᱲᱟ ᱦᱚᱪᱚᱭᱮᱭᱟ᱾ ᱢᱚᱥᱚ ᱫᱚ ᱚᱱᱟᱛᱮ ᱪᱮᱬᱮ ᱴᱩᱴᱤ ᱥᱮ ᱡᱟᱦᱟᱱ ᱠᱷᱮᱞ ᱠᱚᱨᱮ ᱫᱚ ᱟᱹᱰᱤ ᱡᱳᱨ ᱮ ᱯᱟᱹᱨᱩᱠᱷᱤᱭᱟᱹ ᱪᱟᱵᱟ ᱟᱠᱟᱱᱟ᱾ ᱞᱚᱫᱚ ᱫᱚ ᱥᱠᱩᱞ ᱪᱷᱩᱴᱤ ᱫᱤᱱ ᱠᱚᱨᱮ ᱜᱟᱹᱭ ᱜᱩᱯᱤ ᱫᱚᱠᱚ ᱠᱳᱞᱮᱭᱟ᱾ ᱚᱱᱟᱛᱮ ᱞᱟᱥᱩᱲᱟᱹ ᱧᱚᱜ ᱜᱮᱭᱟᱭ, ᱛᱚᱵᱮ ᱟᱜᱼᱥᱟᱨ ᱥᱟᱵ ᱟᱨ ᱠᱷᱮᱞ ᱨᱮᱫᱚ ᱟᱹᱰᱤ ᱡᱳᱨ ᱴᱟᱹᱱᱤ ᱛᱟᱭ᱾ ᱮᱭᱟ ᱢᱚᱥᱚ, ᱯᱷᱟᱴᱟᱨ ᱯᱷᱟᱴᱟᱨᱚᱜ ᱠᱟᱱ ᱫᱚᱭ, ᱞᱟᱰᱟᱜ ᱛᱮᱦᱚᱸ ᱱᱟᱥᱮᱱᱟᱜ ᱦᱚᱸ ᱵᱟᱭ ᱞᱟᱰᱟᱜᱚᱜ ᱠᱟᱱᱟ᱾ ᱮᱢᱚᱱᱮ ᱠᱷᱤᱞᱟᱹ ᱠᱟᱱᱟ, ᱵᱟᱝ ᱤᱛᱤᱡ ᱛᱮᱦᱚᱸ ᱵᱷᱟᱜᱮ ᱴᱷᱤᱠ ᱵᱟᱭ ᱥᱟᱵ ᱧᱟᱢᱚᱜ ᱠᱟᱱᱟ᱾ ᱚᱱᱠᱟ ᱠᱟᱛᱮ ᱫᱚ ᱵᱟᱝ ᱜᱟᱱᱚᱜᱼᱟ ᱞᱚᱫᱚ᱾ ᱰᱟᱴᱟ ᱛᱮ ᱜᱮᱨᱮ ᱢᱮᱥᱮ, ᱱᱟᱥᱮᱱᱟᱜ ᱮᱢ ᱜᱮᱨ ᱧᱟᱢ ᱞᱮᱠᱷᱟᱱ ᱚᱰᱚᱠ ᱩᱛᱟᱹᱨᱚᱜᱼᱟᱭ᱾ ᱠᱷᱤᱡᱩ ᱡᱟᱹᱱᱩᱢ ᱛᱚ ᱴᱮᱣᱮᱡ ᱨᱮᱱᱟᱜ ᱵᱚᱛᱚᱨ ᱫᱚ ᱵᱟᱹᱱᱩᱜᱼᱟ᱾ ᱛᱟᱹᱭ ᱜᱮ ᱛᱚᱵᱮ᱾ ᱛᱮᱦᱮᱧ ᱫᱚ ᱱᱩᱠᱩ ᱜᱤᱫᱽᱨᱟᱹ ᱱᱤᱦᱟᱹᱛ ᱠᱚ ᱰᱮᱨᱤᱭᱮᱫ ᱫᱚ᱾ ᱛᱤᱠᱤᱱ ᱪᱷᱚᱴ ᱫᱟᱠᱟ ᱡᱚᱢ ᱞᱟᱝ ᱠᱩᱞ ᱟᱠᱟᱫ ᱠᱚᱣᱟ, ᱢᱮᱱᱠᱷᱟᱱ ᱱᱩᱱᱟᱹᱜ ᱵᱮᱲᱟᱭ ᱞᱟᱰᱟ ᱮᱱ ᱨᱮᱦᱚᱸ ᱚᱠᱚᱭ ᱦᱚᱸ ᱵᱟᱠᱚ ᱧᱮᱞᱚᱜ ᱠᱟᱱ ᱫᱚ᱾ ᱳᱦᱳ, ᱤᱧᱟᱹᱜ ᱢᱚᱱᱮ ᱦᱩᱭᱩᱜ ᱠᱟᱱᱟ ᱜᱟᱹᱲᱤ ᱮᱱᱮᱡ ᱧᱮᱞ ᱛᱮᱠᱚ ᱵᱤᱞᱚᱢᱚᱜ ᱠᱟᱱᱟ᱾ ᱮᱱᱟᱝ ᱱᱟᱥᱮᱱᱟᱜ ᱰᱩᱜᱰᱩᱜᱤ ᱥᱟᱰᱮᱧ ᱟᱸᱡᱚᱢ ᱧᱟᱢ ᱞᱮᱫᱟ᱾ ᱩᱱᱠᱩ ᱵᱤᱫᱷᱩᱣᱟᱹ ᱦᱚᱸ ᱱᱩᱱᱟᱹᱜ ᱟᱛᱳ ᱯᱟᱲᱟ ᱨᱮ ᱦᱮᱡ ᱠᱟᱛᱮ ᱜᱟᱹᱲᱤ ᱠᱚ ᱮᱱᱮᱡ ᱮᱫ ᱠᱚᱣᱟ ᱟᱨ ᱩᱱᱠᱩ ᱜᱤᱫᱽᱨᱟᱹ ᱦᱚᱸ ᱜᱟᱹᱲᱤ ᱞᱮᱠᱟᱜᱮ ᱛᱟᱭᱚᱢ ᱛᱟᱭᱚᱢ ᱛᱮᱠᱚ ᱜᱩᱭᱰᱟᱹ ᱜᱩᱭᱰᱟᱹ ᱟᱹᱪᱩᱨᱚᱜ ᱠᱟᱱᱟ᱾ ᱱᱚᱛᱮ ᱟᱹᱞᱤᱧ ᱡᱮᱞᱤᱧ ᱜᱟᱹᱲᱤ ᱢᱚᱞᱚᱝ ᱪᱟᱵᱟᱜ ᱠᱟᱱᱟ, ᱚᱱᱟ ᱫᱚ ᱩᱱᱠᱩ ᱫᱚᱠᱚ ᱵᱩᱡᱷᱟᱹᱣ ᱡᱚᱝ ᱠᱟᱱᱛᱮ᱾ ᱮᱭ ᱞᱚᱫᱚ, ᱢᱤᱫᱴᱟᱝ ᱠᱟᱛᱷᱟᱢ ᱟᱸᱡᱚᱢᱟ? ᱪᱮᱫ ᱠᱟᱛᱷᱟᱭᱟ? ᱞᱟᱹᱭᱟᱢ ᱛᱚ᱾ ᱰᱟᱦᱟᱨ ᱞᱤᱠ ᱨᱮ ᱠᱷᱤᱡᱩᱨ ᱡᱟᱹᱱᱩᱢ ᱞᱟᱝ ᱮᱰᱟᱣ ᱠᱟᱜᱼᱟ᱾ ᱦᱚᱲᱟᱜ ᱥᱟᱭᱠᱮᱞ ᱞᱟᱝ ᱚᱴᱮᱡ ᱛᱟᱠᱚᱣᱟ᱾ ᱛᱩᱲ ᱪᱤᱞ ᱢᱟᱛᱚ ᱠᱟᱱᱥᱤᱲᱟᱹ ᱥᱮᱫ ᱛᱮ ᱯᱟᱨᱚᱢ ᱪᱟᱞᱟᱣ ᱮᱱᱟ᱾ ᱱᱤᱭᱟᱹ ᱛᱮᱫ ᱦᱚᱸ ᱡᱩᱫᱤ ᱞᱟᱝ ᱜᱟᱱ ᱫᱟᱲᱮᱭᱟᱜ ᱠᱷᱟᱱ᱾ ᱢᱚᱥᱚ, ᱪᱮᱫ ᱞᱮᱠᱟ ᱛᱚᱯᱟ ᱦᱩᱭᱩᱜᱼᱟ? ᱤᱧ ᱫᱚ ᱵᱟᱹᱧ ᱵᱟᱰᱟᱭᱟ᱾ ᱤᱧ ᱫᱚ ᱵᱚᱨᱚᱝ ᱡᱟᱹᱱᱩᱢᱤᱧ ᱪᱷᱟᱰᱟᱣ ᱟᱢ ᱠᱟᱱᱟ, ᱴᱷᱤᱠ ᱴᱷᱟᱠ ᱵᱟᱹᱭᱥᱟᱹᱣ ᱛᱟᱞᱟᱝ ᱢᱮ᱾ ᱵᱷᱚᱛᱲᱚᱣᱟᱜ ᱫᱚ ᱵᱟᱝ ᱭᱟ ᱞᱚᱫᱚ, ᱵᱚᱭᱚᱞ ᱵᱚᱭᱚᱞᱟᱜ ᱪᱷᱟᱰᱟᱣ ᱢᱮ᱾ ᱪᱮᱫ ᱪᱤᱠᱟᱹ ᱦᱩᱭᱩᱜᱼᱟ ᱚᱱᱟ ᱫᱚ ᱤᱧᱤᱧ ᱵᱟᱰᱟᱭᱟ᱾ ᱟᱢᱫᱟᱧ ᱪᱷᱟᱰᱟᱣ ᱜᱚᱫ ᱟᱠᱟᱫᱟ᱾ ᱱᱟᱜᱼᱟᱭ, ᱫᱚᱥᱮ ᱟᱢ ᱫᱚ ᱜᱟᱹᱭ ᱠᱚ ᱥᱟᱢᱴᱟᱣ ᱠᱚ ᱛᱟᱞᱟᱝ ᱢᱮ᱾ ᱤᱧ ᱢᱟᱛᱚ ᱡᱟᱹᱱᱩᱢ ᱯᱟᱹᱴᱤ ᱛᱤᱧ ᱠᱷᱟᱹᱲᱩᱜ ᱠᱷᱟᱹᱲᱩᱜ ᱜᱚᱫ ᱟᱠᱟᱱᱟ᱾ ᱯᱟᱹᱨᱤ ᱜᱤᱫᱽᱨᱟᱹ ᱠᱚ ᱱᱤᱛ ᱨᱮᱦᱚᱸ ᱵᱟᱝ ᱠᱚ ᱦᱤᱡᱩᱜ ᱠᱟᱱᱟ᱾ ᱩᱱ ᱜᱷᱟᱹᱲᱤᱡ ᱫᱚ ᱟᱢ ᱜᱮ ᱟᱹᱪᱩᱨ ᱥᱟᱢᱴᱟᱣ ᱦᱩᱭᱩᱜ ᱛᱟᱢᱟ᱾ ᱫᱮᱞᱟ ᱟᱞᱟᱝ ᱫᱚ ᱱᱚᱣᱟ ᱵᱟᱵᱞᱟ ᱵᱩᱴᱟᱹ ᱨᱮᱞᱟᱝ ᱛᱤᱸᱜᱩ ᱞᱮᱱ ᱜᱮ᱾ ᱦᱟᱹᱱᱤ ᱚᱠᱚᱭ ᱪᱚ ᱱᱚᱛᱮ ᱜᱮ ᱥᱟᱭᱠᱮᱞ ᱛᱮ ᱦᱤᱡᱩᱜ ᱠᱟᱱᱟ᱾ ᱫᱮᱠᱷᱤ ᱥᱮ, ᱧᱮᱞ ᱞᱮᱜᱮ ᱞᱟᱝ ᱫᱚᱵᱟᱴᱤ ᱠᱷᱚᱱ ᱚᱠᱟ ᱥᱮᱫ ᱮ ᱟᱹᱪᱩᱨᱚᱜ ᱠᱟᱱᱟ᱾ ᱵᱷᱚᱫᱨᱚ ᱧᱚᱜ ᱦᱚᱲ ᱠᱟᱱ ᱜᱮᱭᱟᱭ᱾ ᱞᱚᱢᱛᱷᱚᱢᱮ ᱫᱷᱩᱛᱤ ᱟᱠᱟᱱ ᱫᱚ᱾ ᱦᱟᱯᱮ ᱥᱮ, ᱱᱚᱣᱟ ᱞᱤᱠ ᱛᱮ ᱦᱤᱡᱩᱜ ᱠᱷᱟᱱ ᱥᱟᱭᱠᱮᱞ ᱪᱟᱠᱟ ᱦᱟᱸᱜ ᱜᱩᱛᱩᱜ ᱜᱮᱛᱟᱭᱟ᱾ ᱱᱚᱣᱟ ᱥᱩᱨ ᱠᱚᱨᱮ ᱥᱟᱭᱠᱮᱞ ᱥᱟᱨᱟᱣ ᱢᱤᱥᱛᱨᱤ ᱦᱚᱸ ᱵᱟᱹᱱᱩᱜ ᱠᱚᱣᱟ ᱡᱮ ᱞᱚᱜᱚᱱ ᱥᱟᱨᱟᱣ ᱠᱟᱛᱮ ᱟᱨᱦᱚᱸᱭ ᱞᱟᱜᱟᱭᱟ᱾ ᱢᱤᱫ ᱠᱟᱛᱷᱟ ᱦᱚᱸ ᱟᱞᱚᱢ ᱵᱟᱰᱟᱜ ᱵᱩᱰᱩᱜ ᱵᱟᱲᱟᱭᱟ ᱞᱚᱫᱚ᱾ ᱧᱮᱞ ᱟᱠᱟ ᱛᱟᱦᱮᱱ ᱢᱮᱥᱮ, ᱛᱩᱨ ᱵᱟᱪᱷᱟ ᱪᱮᱫ ᱞᱮᱠᱟ ᱞᱟᱝ ᱦᱚᱨᱚᱵᱚᱨᱚ ᱦᱚᱪᱚᱭᱮᱭᱟ᱾ ᱤᱱᱟᱹ ᱠᱚ ᱜᱟᱦᱟᱲ ᱜᱩᱦᱩᱨ ᱨᱚᱯᱚᱲ ᱵᱟᱲᱟ ᱛᱮᱜᱮ ᱩᱱᱤ ᱦᱚᱲᱟᱜ ᱥᱟᱭᱠᱮᱞ ᱪᱟᱠᱟ ᱨᱮ ᱴᱟᱯ ᱴᱚᱯ ᱵᱟᱨᱭᱟ ᱯᱮᱭᱟ ᱠᱷᱤᱡᱩᱨ ᱡᱟᱹᱱᱩᱢ ᱜᱩᱛᱩᱭᱮᱱᱟ᱾ ᱡᱮᱭ ᱜᱩᱛᱩ ᱡᱟᱹᱱᱩᱢᱮ ᱚᱨ ᱪᱷᱟᱲᱟᱣ ᱠᱮᱫᱟ, ᱩᱱᱠᱷᱟᱱ ᱜᱮ ᱥᱚᱸᱭ ᱥᱚᱸᱭ ᱠᱟᱛᱮ ᱪᱟᱠᱟ ᱨᱮᱱᱟᱜ ᱦᱚᱭ ᱚᱸᱰᱚᱠ ᱪᱟᱵᱟᱭᱮᱱᱟ᱾ ᱪᱟᱠᱟ ᱪᱚᱯᱚᱫ ᱮᱱᱟ᱾ ᱪᱤᱠᱟᱹᱛᱮ ᱞᱟᱜᱟᱭᱟ? ᱨᱟᱹᱜᱤ ᱛᱮ ᱢᱮᱱ ᱜᱚᱫ ᱠᱮᱫᱟ, "ᱚᱠᱚᱭ ᱪᱩᱸᱴᱞᱩᱜ ᱭᱟ ᱦᱚᱨ ᱨᱮ ᱡᱟᱹᱱᱩᱢ ᱠᱚ ᱮᱰᱟᱣ ᱟᱠᱟᱫᱟ? ᱦᱮᱸ ᱜᱤᱫᱽᱨᱟᱹ, ᱟᱹᱵᱤᱱ ᱵᱤᱱ ᱵᱟᱰᱟᱭᱟ?" ᱤᱧ ᱢᱟᱛᱚ ᱦᱮᱸ, ᱵᱟᱝ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱵᱚᱛᱚᱨ ᱛᱤᱧ ᱛᱤᱸᱜᱩ ᱛᱷᱤᱨ ᱟᱠᱟᱱᱟ᱾ ᱛᱤᱱᱨᱮ ᱤᱧ ᱥᱩᱨ ᱦᱮᱡ ᱠᱟᱛᱮ ᱴᱷᱟᱥ ᱴᱷᱟᱥ ᱵᱟᱨ ᱫᱷᱟᱣ ᱮ ᱛᱷᱟᱯᱟ ᱠᱤᱫᱤᱧᱟ, ᱮᱱᱦᱚᱸ ᱤᱧ ᱫᱚ ᱵᱚᱛᱚᱨ ᱛᱤᱧ ᱪᱟᱴᱩ ᱟᱠᱟᱱ ᱜᱮᱭᱟ᱾ ᱫᱟᱹᱲ ᱨᱮᱱᱟᱜ ᱫᱟᱲᱮ ᱵᱟᱹᱱᱩᱜ, ᱨᱚᱲ ᱨᱮᱱᱟᱜ ᱦᱚᱸ ᱢᱩᱨᱟᱹᱫ ᱵᱟᱹᱱᱩᱜ᱾ ᱛᱤ ᱡᱟᱸᱜᱟ ᱱᱟᱥᱮ ᱦᱚᱸ ᱵᱟᱝ ᱢᱩᱨᱩᱠᱚᱜ ᱠᱟᱱ ᱛᱤᱧᱟ᱾ ᱤᱧᱟᱹᱜ ᱚᱱᱠᱟᱱ ᱛᱚᱨᱦᱚ ᱧᱮᱞᱛᱮ ᱢᱚᱥᱚ ᱫᱚ ᱴᱤᱭᱟᱹᱞ ᱴᱤᱭᱟᱹᱞ ᱮ ᱫᱟᱹᱲ ᱠᱮᱫᱟ᱾ ᱠᱩᱫᱟᱹᱣ ᱫᱚ ᱟᱹᱰᱤ ᱥᱟᱺᱜᱤᱧ ᱜᱮᱭ ᱠᱩᱫᱟᱹᱣ ᱞᱮᱫᱮᱭᱟ, ᱢᱮᱱᱠᱷᱟᱱ ᱢᱚᱥᱚ ᱨᱤᱥ ᱮ ᱵᱟᱹᱲᱛᱤ ᱠᱮᱫ ᱠᱷᱟᱹᱛᱤᱨ ᱩᱱᱤ ᱦᱚᱲ ᱟᱹᱲᱤᱥ ᱠᱟᱛᱮ ᱨᱩᱣᱟᱹᱲ ᱱᱟᱯᱚᱲ ᱮᱱᱟ᱾ ᱪᱮᱫ ᱠᱚᱪᱚᱭ ᱨᱩᱦᱮᱫ ᱮᱫᱟ, ᱵᱩᱴᱟᱹ ᱥᱟᱺᱦᱤᱡ ᱵᱟᱝ ᱟᱸᱡᱚᱢᱚᱜ ᱠᱟᱱᱟ᱾ ᱤᱧ ᱢᱟᱛᱚ ᱛᱟᱹᱦᱩᱧ ᱵᱚᱛᱚᱨ ᱡᱚᱝ ᱠᱟᱱᱟ᱾ ᱱᱮᱦᱟᱜ ᱟᱨᱦᱚᱸ ᱦᱮᱡ ᱠᱟᱛᱮ ᱵᱟᱜᱫᱟᱣ ᱠᱤᱫᱤᱧ᱾ ᱦᱟᱹᱭ ᱯᱷᱟᱹᱭ ᱜᱟᱹᱭ ᱰᱟᱝᱨᱤ ᱠᱚᱧ ᱟᱹᱪᱩ ᱥᱟᱢᱴᱟᱣᱮᱫ ᱠᱚᱛᱮ ᱵᱟᱹᱭᱦᱟᱹᱲ ᱥᱮᱫ ᱨᱤᱧ ᱞᱟᱜᱟ ᱤᱫᱤᱭᱮᱫ ᱠᱚᱣᱟ᱾ "ᱫᱳ ᱞᱚᱫᱚ ᱫᱟᱫᱟ, ᱫᱟᱠᱟ ᱡᱚᱢ ᱪᱟᱞᱟᱜ ᱵᱤᱱ, ᱮᱱᱟᱝ ᱨᱮᱞᱮ ᱦᱮᱡ ᱠᱚᱜᱼᱟ᱾ ᱵᱷᱚᱸᱰᱮᱞᱮ ᱛᱟᱠᱚ ᱚᱲᱟᱜ ᱨᱮ ᱵᱟᱝ ᱟᱢᱫᱟ ᱦᱚᱲ ᱠᱚ ᱡᱟᱣᱨᱟ ᱟᱠᱟᱱᱟ, ᱢᱚᱴᱟ ᱢᱚᱴᱟ ᱨᱚᱲ ᱟᱸᱡᱚᱢᱚᱜ ᱠᱟᱱ ᱛᱟᱠᱚᱣᱟ᱾ ᱤᱧ ᱢᱟᱨᱟᱝ ᱟᱭᱳ ᱥᱟᱞᱟᱜ ᱛᱷᱩᱛᱤ ᱡᱚᱠᱷᱮᱡ ᱤᱧ ᱟᱭᱳ ᱜᱮᱭ ᱞᱟᱹᱭᱮᱫ ᱛᱟᱦᱮᱸᱫ, ᱵᱟᱝᱢᱟ ᱵᱷᱚᱸᱰᱮᱞᱮ ᱢᱟᱹᱭᱟᱜ ᱛᱮᱦᱮᱧ ᱫᱚ ᱠᱟᱴᱟᱱ ᱪᱷᱤᱸᱲᱟᱹᱱ ᱥᱟᱠᱟᱢ ᱠᱚ ᱚᱲᱮᱡᱟ, ᱚᱱᱟᱛᱮ ᱩᱱᱠᱩ ᱚᱲᱟᱜ ᱥᱩᱨ ᱠᱚᱨᱮ ᱟᱹᱰᱤ ᱜᱷᱟᱹᱲᱤ ᱞᱮ ᱟᱹᱪᱩᱨ ᱵᱟᱲᱟᱜ ᱠᱟᱱ ᱛᱟᱦᱮᱸᱫ᱾ ᱩᱭᱩᱝ ᱪᱩᱸᱰᱩᱜ ᱞᱮ ᱠᱚᱭᱚᱜ ᱵᱟᱲᱟᱭᱮᱫ ᱛᱟᱦᱮᱸᱫ, ᱫᱮᱠᱷᱤ ᱥᱮ ᱵᱷᱟᱞᱟ ᱪᱮᱫ ᱥᱟᱠᱟᱢ ᱠᱚ ᱚᱲᱮᱡᱟ᱾ ᱠᱟᱭᱨᱟ ᱥᱟᱠᱟᱢ, ᱵᱟᱲᱮ ᱥᱟᱠᱟᱢ, ᱟᱛᱱᱟᱜ ᱥᱟᱠᱟᱢ, ᱛᱮᱨᱮᱞ ᱥᱟᱠᱟᱢ ᱥᱮ ᱥᱟᱨᱡᱚᱢ ᱥᱟᱠᱟᱢ᱾ ᱪᱷᱟᱠᱩ ᱯᱟᱨᱜᱟᱱᱟ ᱫᱚ ᱚᱱᱟ ᱛᱚᱞᱟᱴ ᱨᱮ ᱥᱟᱱᱟᱢ ᱜᱮᱠᱚ ᱴᱷᱤᱠᱟᱹᱭᱮᱭᱟ᱾ ᱟᱡ ᱵᱟᱵᱟ ᱛᱤᱱᱟᱹᱜ ᱦᱚᱲ ᱵᱟᱠᱚ ᱪᱤᱱᱦᱟᱹᱣᱮ ᱛᱟᱦᱮᱸᱫ, ᱚᱱᱟ ᱠᱷᱚᱱ ᱦᱚᱸ ᱪᱷᱟᱠᱩᱣᱟᱜ ᱫᱚ ᱵᱤᱥᱤ ᱜᱮ ᱛᱟᱭ ᱱᱟᱢᱰᱟᱠ᱾ ᱟᱯᱟᱛ ᱵᱤᱫᱟᱹᱞ ᱠᱷᱚᱱ ᱜᱮ ᱵᱤᱪᱟᱹᱨ ᱟᱪᱟᱨ ᱨᱮᱭ ᱫᱩᱲᱩᱵ ᱟᱠᱟᱱᱟ᱾ ᱟᱭᱢᱟ ᱞᱮᱠᱟᱱ ᱦᱚᱲ ᱥᱟᱶ ᱮ ᱫᱩᱲᱩᱵ ᱛᱤᱸᱜᱩ ᱟᱠᱟᱱᱟ᱾ ᱚᱱᱟᱛᱮ ᱥᱟᱶᱛᱟ ᱨᱮᱱᱟᱜ ᱟᱹᱱ ᱟᱹᱨᱤ ᱠᱚᱦᱚᱸ ᱱᱟᱯᱟᱭ ᱥᱟᱺᱦᱤᱡ ᱮ ᱯᱟᱹᱜᱩᱨ ᱧᱟᱢ ᱟᱠᱟᱫᱟ᱾ ᱡᱟᱦᱟᱸ ᱠᱟᱛᱷᱟ ᱨᱮ ᱟᱡ ᱮ ᱨᱚᱲ ᱡᱳᱨᱟ, ᱚᱱᱟ ᱠᱟᱛᱷᱟ ᱠᱷᱚᱸᱰᱚ ᱨᱮᱱᱟᱜ ᱫᱤᱞ ᱫᱟᱲᱮ ᱱᱤᱛ ᱦᱚᱸ ᱦᱚᱲ ᱟᱹᱣᱨᱤ ᱠᱚ ᱟᱨᱡᱟᱣ ᱫᱟᱲᱮᱭᱟᱜᱼᱟ᱾ ᱞᱟᱹᱭ ᱞᱮᱠᱷᱟᱱ ᱞᱟᱹᱭ ᱜᱟᱱᱚᱜᱼᱟ, ᱪᱷᱟᱠᱩᱣᱟᱜ ᱠᱟᱛᱷᱟ ᱜᱮ ᱱᱚᱣᱟ ᱛᱚᱞᱟᱴ ᱨᱮᱱᱟᱜ ᱟᱹᱱ ᱟᱹᱨᱤ᱾ ᱪᱷᱟᱠᱩ ᱯᱟᱨᱜᱟᱱᱟ ᱪᱮᱛᱟᱱ ᱨᱮᱫᱚ ᱚᱠᱚᱭ ᱦᱚᱸ ᱵᱟᱝ ᱛᱟᱵᱚᱞᱤ ᱵᱮᱵᱟᱹᱲᱤᱡ ᱵᱤᱪᱟᱹᱨ ᱟᱪᱟᱨ ᱦᱩᱭ ᱟᱠᱟᱱ ᱞᱮᱠᱟᱱ ᱱᱤᱥᱴᱟᱹ ᱦᱚᱸ ᱵᱟᱹᱱᱩᱜᱼᱟ᱾ ᱪᱷᱟᱠᱩ ᱯᱟᱨᱜᱟᱱᱟ ᱫᱚ ᱢᱟᱹᱱᱢᱤᱭᱟᱜ ᱢᱚᱱᱮᱨ ᱠᱟᱛᱷᱟᱭ ᱵᱩᱡᱷᱟᱹᱣᱟ, ᱨᱮᱸᱜᱮᱡ ᱛᱟᱢ, ᱠᱤᱥᱟᱹᱬ ᱛᱟᱢ, ᱥᱟᱱᱟᱢ ᱦᱚᱲ ᱥᱟᱞᱟᱜ ᱮ ᱜᱟᱛᱚᱵᱚᱜᱼᱟ᱾ ᱡᱚᱛᱚ ᱜᱮ ᱟᱯᱱᱟᱨ ᱨᱮᱱ ᱦᱚᱲ ᱢᱚᱱᱮ ᱠᱟᱛᱮ ᱵᱤᱪᱟᱹᱨ ᱟᱪᱟᱨᱟ᱾ ᱟᱫᱚ ᱚᱱᱮ ᱠᱟᱛᱷᱟ ᱨᱮ ᱵᱟᱠᱚ ᱢᱮᱱᱟ, ᱢᱤᱫᱴᱟᱝ ᱥᱤᱢ ᱥᱟᱺᱰᱤ ᱛᱮ ᱟᱢᱫᱟ ᱯᱟᱹᱦᱩᱲ ᱡᱚᱢ ᱛᱟᱭᱚᱢ ᱦᱚᱸ ᱡᱤᱛᱠᱟᱹᱨ ᱥᱟᱺᱰᱤ ᱧᱩᱨ ᱞᱮᱱᱠᱷᱟᱱ ᱢᱚᱱᱮᱨᱮ ᱠᱚᱥᱴᱚ ᱫᱚ ᱵᱩᱡᱷᱟᱹᱜ ᱜᱮᱭᱟ᱾ ᱴᱷᱤᱠ ᱚᱱᱠᱟ ᱜᱮ ᱵᱟᱫᱤ ᱵᱤᱵᱟᱹᱫᱤ ᱵᱟᱱᱟ ᱦᱚᱲ ᱠᱤ ᱠᱩᱥᱤ ᱦᱚᱪᱚ ᱫᱟᱲᱮᱭᱟᱠᱤᱱᱟᱢ? ᱡᱟᱹᱱᱤᱡ ᱠᱷᱟᱱ ᱪᱟᱸᱫᱚ ᱵᱚᱸᱜᱟ ᱦᱚᱸ ᱚᱦᱚ ᱠᱮᱭᱟᱭ᱾ ᱚᱱᱟᱛᱮ ᱢᱤᱫ ᱵᱟᱨ ᱪᱮᱝᱱᱟ ᱠᱚᱲᱟ ᱦᱩᱰᱤᱧ ᱦᱟᱯᱲᱟᱜ ᱛᱟᱭᱚᱢ ᱢᱟᱲᱟᱝ ᱠᱟᱛᱷᱟ ᱠᱚ ᱢᱮᱱ ᱨᱮᱦᱚᱸ ᱪᱷᱟᱠᱩ ᱯᱟᱨᱜᱟᱱᱟ ᱪᱮᱫ ᱦᱚᱸ ᱵᱟᱭ ᱢᱚᱱᱮᱭᱟ᱾ ᱵᱚᱨᱪᱚᱢ ᱦᱤᱨᱤᱡ ᱛᱮ ᱦᱤᱲᱤᱧ ᱦᱚᱪᱚ ᱨᱮᱱᱟᱜ ᱮ ᱨᱤᱠᱟᱹᱭᱟ᱾ ᱥᱮᱴᱮᱨ ᱟᱠᱟᱱ ᱥᱟᱱᱟᱢ ᱠᱚᱜᱮ ᱡᱚᱦᱟᱨ᱾ ᱤᱠᱟᱹᱧ ᱠᱚᱭ ᱠᱟᱱᱟ ᱵᱤᱞᱚᱢ ᱧᱚᱜ ᱛᱮ ᱥᱮᱴᱮᱨ ᱠᱷᱟᱹᱛᱤᱨ᱾ ᱚᱲᱟᱜ ᱠᱷᱚᱱ ᱫᱚ ᱚᱠᱛᱚ ᱱᱟᱹᱯᱤᱛ ᱜᱤᱧ ᱚᱰᱚᱠ ᱞᱮᱱᱟ᱾ ᱟᱫᱚ ᱦᱚᱨ ᱨᱮ ᱥᱟᱭᱠᱮᱞ ᱵᱟᱝ ᱚᱴᱮᱡ ᱮᱱ ᱛᱤᱧᱟ᱾ ᱚᱴᱮᱡ ᱨᱮᱱᱟᱜ ᱠᱟᱛᱷᱟ ᱫᱚ ᱵᱟᱝ, ᱱᱟᱣᱟ ᱴᱟᱭᱟᱨ ᱴᱤᱭᱩᱵ᱾ ᱢᱮᱱᱠᱷᱟᱱ ᱚᱠᱚᱭ ᱵᱚᱫᱢᱟᱥ ᱜᱤᱫᱽᱨᱟᱹ ᱪᱚ ᱦᱚᱨ ᱨᱮ ᱠᱷᱤᱡᱩ ᱡᱟᱹᱱᱩᱢ ᱠᱚ ᱮᱰᱟᱣ ᱞᱮᱫᱟ᱾ ᱵᱟᱨᱭᱟ ᱡᱟᱹᱱᱩᱢ ᱜᱩᱛᱩ ᱯᱚᱨᱮ ᱟᱨᱦᱚᱸ ᱥᱟᱭᱠᱮᱞ ᱪᱟᱠᱟ ᱨᱮ ᱦᱚᱭ ᱛᱟᱦᱮᱱᱟ? ᱜᱚᱢᱠᱮ, ᱵᱟᱢ ᱡᱟᱸᱜᱞᱟᱣ ᱞᱮᱫ ᱠᱚᱣᱟ? ᱤᱥ, ᱟᱹᱰᱤ ᱡᱳᱨᱮᱢ ᱦᱟᱨᱠᱮᱛ ᱮᱱᱟ᱾ ᱦᱟᱨᱠᱮᱛ ᱢᱟᱱᱮ? ᱚᱱᱟ ᱫᱚ ᱤᱧ ᱜᱤᱧ ᱵᱟᱰᱟᱭᱟ᱾ ᱢᱤᱫ ᱦᱚᱲ ᱫᱩᱧ ᱛᱷᱟᱯᱟ ᱛᱷᱩᱯᱩ ᱵᱟᱲᱟ ᱠᱮᱫᱮᱭᱟ ᱟᱨ ᱢᱤᱫ ᱦᱚᱲ ᱫᱚ ᱮᱢᱚᱱᱮ ᱫᱟᱹᱲ ᱠᱮᱫᱟ, ᱵᱟᱝ, ᱵᱟᱹᱧ ᱞᱟᱜᱟ ᱛᱤᱭᱳᱜ ᱫᱟᱲᱮᱭᱟᱫᱮᱭᱟ᱾ ᱵᱟᱹᱧ ᱛᱤᱭᱳᱜ ᱫᱟᱲᱮᱭᱟᱫᱮ ᱫᱚ, ᱵᱟᱝᱠᱷᱟᱱ ᱱᱚᱰᱮᱧ ᱥᱟᱵ ᱟᱹᱜᱩ ᱠᱮᱭᱟ᱾ ᱧᱮᱞ ᱠᱮᱭᱟ ᱯᱮ ᱚᱠᱚᱭ ᱨᱮᱱ ᱜᱤᱫᱽᱨᱟᱹ ᱚᱠᱟ ᱞᱮᱠᱟ ᱠᱚ ᱵᱚᱫᱢᱟᱥᱚᱜ ᱠᱟᱱᱟ᱾ ᱮ ᱢᱚᱥᱚ, ᱚᱠᱟᱨᱮᱭᱟᱢ ᱛᱟᱦᱮᱸ ᱠᱟᱱᱟ? ᱟᱨ ᱪᱤᱠᱟᱹᱛᱮᱭᱟᱢ ᱫᱟᱹᱲ ᱫᱟᱲᱮᱭᱟᱫᱟ ᱚᱱᱠᱟ ᱫᱚ? ᱤᱧ ᱢᱟᱛᱚ ᱯᱟᱹᱣᱲᱤ ᱜᱮ ᱵᱟᱹᱧ ᱩᱥᱨᱟᱹᱣ ᱫᱟᱲᱮᱭᱟᱜ ᱫᱚ᱾ ᱵᱚᱛᱚᱨ ᱡᱟᱞᱟᱭᱟ ᱞᱚᱞᱚ ᱫᱚ, ᱵᱚᱛᱚᱨ ᱡᱟᱞᱟ᱾ ᱚᱠᱚᱭᱟᱜ ᱫᱟᱞ ᱦᱚᱪᱚᱜᱼᱟ? ᱢᱚᱱᱮ ᱩᱨᱤᱡ ᱠᱟᱛᱮᱢ ᱫᱟᱹᱲ ᱞᱮᱠᱷᱟᱱ ᱡᱟᱹᱱᱩᱢ ᱡᱷᱟᱹᱱᱴᱤ ᱠᱚ ᱡᱷᱚᱛᱚᱢ ᱛᱟᱞᱟᱢ ᱤᱫᱤ ᱫᱟᱲᱮᱭᱟᱜᱼᱟ᱾ ᱨᱟᱦᱮᱲ ᱵᱟᱲᱜᱮ ᱨᱮᱱᱟᱜ ᱠᱷᱚᱪᱟ ᱥᱩᱫᱽᱫᱷᱟᱹᱢ ᱞᱮᱵᱮᱫ ᱞᱟᱹᱴᱩᱢ ᱤᱫᱤᱭᱟ᱾ ᱠᱩᱲᱵᱤ ᱟᱛᱳ ᱨᱮᱱᱟᱜ ᱩᱫᱽᱫᱟᱹ ᱠᱩᱲ ᱴᱷᱮᱱ ᱢᱮᱱᱟᱜ ᱥᱚᱛᱟᱞ ᱨᱤᱧ ᱛᱟᱵᱮᱨ ᱩᱠᱩᱭᱮᱱᱟ᱾ ᱵᱷᱟᱜᱽᱜᱤᱥ ᱩᱱ ᱡᱚᱠᱷᱚᱱ ᱥᱮᱸᱫᱽᱨᱟ ᱥᱚᱢᱚᱭ ᱚᱱᱟ ᱠᱚᱫᱚᱧ ᱧᱮᱞ ᱞᱮᱫ᱾ ᱪᱮᱫ ᱮᱢ ᱞᱟᱹᱭᱟᱭᱟ ᱞᱚᱫᱚ, ᱥᱮᱯᱷ ᱦᱚᱸ ᱩᱱᱤ ᱦᱚᱲ ᱦᱚᱸ ᱚᱸᱰᱮ ᱦᱟᱹᱵᱤᱡ ᱮ ᱫᱟᱹᱲ ᱥᱮᱴᱮᱨ ᱞᱮᱱᱟ, ᱢᱮᱱᱠᱷᱟᱱ ᱵᱟᱭ ᱧᱟᱢ ᱞᱤᱫᱤᱧ ᱛᱮ ᱵᱮᱪᱟᱨᱟ ᱨᱩᱣᱟᱹᱲ ᱱᱟᱯᱚᱲ ᱮᱱᱟᱭ᱾ ᱚᱠᱟᱛᱮ ᱪᱚᱭ ᱪᱟᱞᱟᱜ ᱠᱟᱱ ᱛᱟᱦᱮᱸᱫ, ᱵᱟᱹᱵᱩ ᱞᱮᱠᱟ ᱥᱟᱡᱟᱣ ᱠᱟᱛᱮ ᱟᱹᱰᱤ ᱡᱳᱨ ᱞᱟᱝ ᱛᱟᱢᱟᱨ ᱫᱟᱜ ᱦᱚᱪᱚ ᱠᱮᱫᱮᱭᱟ᱾ ᱤᱧ ᱦᱚᱸ ᱚᱲᱟᱜ ᱨᱮ ᱟᱹᱰᱤ ᱡᱳᱨ ᱠᱚ ᱨᱳᱦᱮᱫ ᱠᱤᱫᱤᱧᱟ᱾ ᱤᱧ ᱵᱟᱵᱟᱭ ᱫᱟᱞ ᱵᱟᱲᱟ ᱠᱤᱫᱤᱧᱟ᱾ ᱜᱚᱴ ᱨᱮ ᱜᱟᱹᱭ ᱟᱹᱜᱩ ᱠᱚ ᱢᱟᱱᱟ ᱠᱤᱫᱤᱧᱟ᱾ ᱤᱧ ᱦᱚᱸ ᱢᱚᱱᱮ ᱢᱚᱱᱮ ᱛᱤᱧ ᱩᱭᱦᱟᱹᱨ ᱠᱮᱫᱟ, ᱠᱟᱹᱢᱤ ᱫᱚ ᱴᱷᱤᱠ ᱵᱟᱝ ᱦᱩᱭ ᱟᱠᱟᱱᱟ᱾ ᱤᱧ ᱦᱚᱸ ᱡᱩᱫᱤ ᱡᱟᱦᱟᱸ ᱛᱤᱥ ᱡᱟᱦᱟᱸᱭ ᱠᱚ ᱱᱚᱝᱠᱟᱧᱟ, ᱛᱚᱵᱮ ᱠᱷᱟᱱ ᱵᱮᱡᱟᱨ ᱫᱚ ᱚᱠᱚᱭ ᱞᱮᱠᱟᱱᱤᱡ ᱵᱟᱭ ᱵᱩᱡᱷᱟᱹᱣᱟ᱾ ᱵᱩᱡᱷᱟᱹᱣ ᱠᱮᱫᱟᱢ ᱢᱚᱥᱚ? ᱤᱧ ᱫᱚ ᱟᱫᱚ ᱱᱚᱝᱠᱟ ᱵᱮᱵᱟᱹᱲᱤᱡ ᱠᱟᱹᱢᱤ ᱨᱮᱫᱚ ᱟᱫᱚ ᱵᱟᱹᱧ ᱛᱟᱦᱮᱱᱟ᱾ ᱟᱨ ᱤᱧᱟᱹᱜ ᱢᱮᱫ ᱥᱟᱢᱟᱝ ᱨᱮᱫᱚ ᱠᱟᱹᱢᱤ ᱦᱚᱸ ᱵᱟᱹᱧ ᱠᱟᱹᱢᱤ ᱦᱚᱪᱚ ᱟᱠᱚᱣᱟ᱾ ᱵᱟᱰᱟᱭᱟ, ᱩᱱᱤ ᱦᱚᱲ ᱟᱞᱮ ᱚᱲᱟᱜ ᱨᱮᱜᱮ ᱥᱟᱭᱠᱮᱞᱮ ᱫᱚᱦᱚ ᱞᱮᱫᱟ᱾ ᱛᱤᱨᱮ ᱥᱟᱭᱠᱮᱞ ᱟᱛᱮ ᱵᱟᱭ ᱥᱟᱦᱟ ᱟᱠᱟᱱᱟ, ᱩᱱ ᱜᱷᱟᱹᱲᱤ ᱫᱚ ᱚᱲᱟᱜ ᱠᱷᱚᱱ ᱩᱰᱩᱠ ᱜᱮ ᱵᱟᱹᱧ ᱩᱰᱩᱠ ᱠᱟᱱᱟ᱾ ᱤᱧ ᱵᱟᱵᱟ ᱪᱷᱟᱠᱩ ᱵᱟᱹᱵᱩ ᱢᱮᱱ ᱠᱟᱛᱮ ᱨᱚᱲ ᱟᱭ ᱠᱟᱱ ᱛᱟᱦᱮᱸᱫ᱾ ᱤᱧ ᱟᱭᱳᱭ ᱢᱮᱛᱟᱫᱤᱧᱟ, ᱵᱟᱝᱢᱟ ᱢᱟᱨᱟᱝ ᱯᱟᱨᱜᱟᱱᱟ ᱠᱟᱱᱟᱭ᱾ ᱵᱟᱝᱢᱟ ᱮᱱᱦᱤᱞᱳᱜ ᱯᱟᱨᱜᱟᱱᱟᱭ ᱵᱤᱞᱚᱢᱮᱱ ᱠᱷᱟᱹᱛᱤᱨ ᱵᱤᱪᱟᱹᱨ ᱜᱮ ᱵᱟᱝ ᱦᱩᱭ ᱞᱮᱱᱟ᱾ ᱢᱚᱱᱮ ᱛᱤᱧ ᱵᱩᱡᱷᱟᱹᱣ ᱠᱮᱫᱟ, ᱚᱠᱚᱭ ᱪᱚ ᱵᱚᱦᱚᱜ ᱨᱮ ᱴᱷᱟᱣ ᱴᱷᱟᱹᱣ ᱠᱚ ᱫᱟᱞ ᱠᱤᱫᱤᱧ ᱞᱮᱠᱟ᱾ ᱞᱩᱛᱩᱨ ᱤᱧ ᱯᱟᱸᱠ ᱮᱱᱟ᱾ ᱚᱞᱚᱜ ᱯᱟᱲᱦᱟᱣ ᱨᱮ ᱢᱚᱱᱮᱧ ᱜᱟᱹᱫᱷᱭᱟᱹᱣ ᱠᱮᱫ ᱛᱤᱧᱟ᱾ ᱛᱟᱲᱟᱢ ᱰᱟᱦᱟᱨ ᱪᱟᱝᱲᱟᱭᱮᱱᱟ᱾ ᱪᱮᱛᱟᱱ ᱠᱮᱞᱟᱥ ᱥᱮᱫ ᱮ ᱨᱟᱠᱟᱵ ᱮᱱ ᱠᱷᱟᱱ ᱞᱚᱫᱚ ᱟᱫᱚ ᱜᱟᱹᱭ ᱜᱩᱯᱤ ᱵᱟᱠᱚ ᱠᱩᱞᱮᱭᱟ᱾ ᱞᱚᱫᱚ ᱦᱚᱸ ᱠᱷᱮᱞ ᱨᱮᱱᱟᱜ ᱚᱠᱛᱚ ᱵᱟᱭ ᱧᱟᱢᱟ᱾ ᱥᱠᱩᱞ ᱦᱤᱡᱩᱜ ᱥᱮᱱᱚᱜ ᱟᱨ ᱥᱮᱛᱟᱜ ᱟᱹᱭᱩᱵ ᱯᱟᱲᱦᱟᱣ ᱛᱮᱜᱮ ᱫᱤᱱ ᱫᱚ ᱯᱟᱨᱚᱢ ᱪᱟᱞᱟᱣ ᱤᱫᱤᱜ ᱠᱟᱱᱟ᱾ ᱥᱠᱩᱞᱮ ᱯᱟᱥ ᱠᱮᱫᱟ, ᱠᱚᱞᱮᱡᱮ ᱯᱟᱥ ᱠᱮᱫᱟ, ᱟᱹᱰᱤ ᱛᱟᱺᱜᱤ ᱛᱟᱬᱟᱜ ᱛᱟᱭᱚᱢ ᱪᱟᱹᱠᱨᱤ ᱦᱚᱸᱭ ᱧᱟᱢ ᱠᱮᱫᱟ᱾ ᱪᱟᱹᱠᱨᱤ ᱧᱟᱢ ᱛᱤᱱ ᱫᱤᱱ ᱛᱟᱭᱱᱚᱢ ᱪᱚ ᱵᱟᱹᱦᱩ ᱦᱚᱸᱠᱚ ᱟᱹᱜᱩ ᱟᱫᱮᱭᱟ᱾ ᱱᱮᱛᱟᱨ ᱢᱟᱛᱚ ᱮᱨᱟ ᱩᱨᱩ ᱟᱛᱮ ᱵᱟᱡᱟᱨ ᱨᱮᱜᱮ ᱠᱚ ᱛᱟᱦᱮᱱᱟ᱾ ᱥᱟᱛ ᱟᱦᱞᱟᱫ ᱞᱮᱠᱟ ᱚᱲᱟᱜ ᱠᱚ ᱦᱤᱡᱩᱜᱼᱟ᱾ ᱚᱲᱟᱜ ᱨᱮ ᱡᱟᱦᱟᱱ ᱠᱟᱹᱢᱤ ᱛᱟᱦᱮᱱ ᱠᱷᱟᱱ ᱩᱱᱠᱩ ᱫᱚᱠᱚ ᱦᱤᱡᱩᱜ ᱜᱮᱭᱟ, ᱵᱟᱝᱢᱟ ᱜᱤᱫᱽᱨᱟᱹ ᱠᱚᱣᱟᱜ ᱥᱠᱩᱞ ᱠᱟᱹᱢᱦᱟᱹᱭ ᱜᱚᱫᱚᱜᱼᱟ, ᱮᱴᱟᱜ ᱜᱤᱫᱽᱨᱟᱹ ᱠᱷᱚᱱ ᱠᱚ ᱛᱟᱭᱚᱢᱚᱜᱼᱟ᱾ ᱚᱱᱟ ᱰᱷᱮᱥᱱᱟ ᱠᱟᱛᱮ ᱡᱟᱦᱟᱸ ᱛᱤᱥ ᱠᱚᱨᱮ ᱯᱮᱲᱟ ᱦᱤᱨᱤ ᱞᱮᱠᱟ ᱠᱚ ᱦᱤᱡᱩᱜᱼᱟ᱾ ᱦᱮᱸ ᱪᱚ, ᱟᱫᱚ ᱞᱚᱫᱚ ᱵᱟᱹᱵᱩ ᱟᱡ ᱨᱮᱱ ᱜᱤᱫᱽᱨᱟᱹ ᱠᱚ ᱚᱞᱚᱜ ᱟᱹᱠᱤᱞ ᱛᱮ ᱛᱤᱱᱟᱹᱜ ᱮ ᱯᱟᱹᱨᱩᱠᱷᱤᱭᱟᱹ ᱫᱟᱲᱮᱭᱟᱠᱚ ᱠᱟᱱᱟ, ᱚᱱᱟ ᱫᱚ ᱚᱠᱛᱚ ᱜᱮᱭ ᱵᱤᱪᱟᱹᱨᱟ᱾ ᱤᱱᱟᱹ ᱫᱷᱟᱣ ᱫᱚ ᱪᱮᱫ ᱠᱷᱟᱹᱛᱤᱨ ᱛᱮ ᱪᱚ ᱠᱚ ᱦᱮᱡ ᱞᱮᱱᱟ᱾ ᱩᱭᱦᱟᱹᱨ ᱵᱟᱹᱱᱩᱜ᱾ ᱵᱟᱝ ᱫᱚ ᱵᱟᱦᱨᱮ, ᱵᱟᱝ ᱫᱚ ᱯᱟᱛᱟᱨᱮ ᱥᱤᱸᱜᱟᱹᱲ ᱵᱮᱲᱟ ᱫᱩᱲᱩᱵ ᱧᱟᱯᱟᱢ ᱠᱟᱛᱮ ᱯᱟᱨᱚᱢ ᱟᱠᱟᱱ ᱫᱤᱱ ᱠᱚᱨᱮᱱᱟᱜ ᱠᱟᱛᱷᱟ ᱜᱟᱞᱢᱟᱨᱟᱣ ᱦᱩᱭᱩᱜ ᱠᱟᱱᱟ᱾ ᱩᱱ ᱚᱠᱛᱚ ᱜᱮ ᱢᱚᱥᱚᱭ ᱢᱮᱱ ᱠᱮᱫᱟ, "ᱞᱚᱫᱚ, ᱟᱢ ᱠᱤ ᱪᱷᱟᱠᱩ ᱵᱟᱹᱵᱩᱣᱟᱜ ᱠᱟᱛᱷᱟᱢ ᱫᱤᱥᱟᱹᱭᱟ? ᱡᱟᱦᱟᱸᱭᱟᱜ ᱥᱟᱭᱠᱮᱞ ᱞᱟᱝ ᱚᱴᱮᱡ ᱞᱮᱫ ᱛᱟᱭᱟ ᱰᱟᱦᱟᱨ ᱨᱮ ᱠᱷᱤᱡᱩᱨ ᱡᱟᱹᱱᱩᱢ ᱮᱰᱟᱣ ᱠᱟᱛᱮ?" "ᱵᱟᱝ ᱭᱟ ᱢᱚᱥᱚ, ᱚᱱᱠᱟᱱ ᱪᱤᱛᱟᱹᱨ ᱫᱚ ᱪᱤᱠᱟᱹᱛᱮᱢ ᱦᱤᱲᱤᱧᱟ? ᱚᱠᱟ ᱠᱚ ᱚᱠᱛᱚ ᱪᱚ ᱚᱱᱟ ᱪᱤᱛᱟᱹᱨ ᱢᱮᱫ ᱥᱟᱢᱟᱝ ᱨᱮ ᱡᱷᱟᱞᱠᱟᱣᱟᱹᱧ ᱜᱮᱭᱟ᱾ ᱦᱮᱸ, ᱟᱫᱚ ᱪᱮᱫ ᱪᱤᱠᱟᱹ ᱟᱠᱟᱱᱟ?" "ᱪᱷᱟᱠᱩ ᱵᱟᱹᱵᱩ ᱱᱤᱛᱚᱜ ᱟᱹᱰᱤ ᱢᱩᱦᱤᱢ ᱨᱮ ᱢᱮᱱᱟᱭᱟ᱾ ᱟᱹᱰᱤ ᱦᱟᱞᱞᱟᱠ ᱦᱟᱨᱠᱮᱛ ᱛᱟᱞᱟᱛᱮ ᱫᱤᱱ ᱪᱟᱞᱟᱜ ᱠᱟᱱ ᱛᱟᱭᱟ᱾ ᱯᱟᱞᱮᱱ ᱱᱚᱣᱟ ᱜᱮ ᱥᱚᱝᱥᱟᱨ ᱨᱮᱱᱟᱜ ᱛᱟᱲᱟᱢ ᱰᱟᱦᱟᱨ, ᱱᱚᱣᱟ ᱜᱮ ᱵᱤᱫᱷᱤ ᱵᱤᱫᱷᱟᱱ᱾ ᱟᱛᱳ ᱴᱚᱞᱟ ᱨᱮᱱ ᱡᱟᱦᱟᱸᱭ ᱠᱚ ᱟᱡ ᱠᱚ ᱵᱚᱛᱚᱨᱟᱭ ᱛᱟᱦᱮᱸᱫ, ᱱᱤᱛᱚᱜ ᱚᱱᱟ ᱪᱟᱸᱠ ᱟᱹᱪᱩᱨ ᱮᱱᱟ᱾ ᱱᱤᱛᱚᱜ ᱫᱚ ᱟᱡ ᱜᱮᱭ ᱵᱚᱛᱚᱨ ᱦᱚᱪᱚᱜ ᱠᱟᱱᱟ᱾ ᱫᱟᱞ ᱵᱚᱨᱚ ᱥᱮᱛᱟ ᱞᱮᱠᱟᱭ ᱜᱟᱭᱟᱝ ᱜᱩᱭᱩᱝ ᱵᱟᱲᱟᱜ ᱠᱟᱱᱟ᱾ ᱡᱟᱦᱟᱸᱭ ᱜᱟᱨᱩᱢ ᱜᱟᱨᱩᱢ ᱦᱚᱲ ᱛᱟᱞᱟᱨᱮᱭ ᱦᱩᱠᱟᱹᱲ ᱛᱟᱦᱮᱸᱫ, ᱱᱤᱛᱚᱜ ᱩᱱᱤ ᱵᱚᱛᱚᱨ ᱛᱮ ᱫᱷᱟᱫᱚᱥ ᱟᱠᱟᱱ ᱦᱚᱲ ᱞᱮᱠᱟ ᱨᱚᱲ ᱛᱮ ᱨᱟᱹᱭᱞᱟᱹ ᱥᱟᱺᱦᱤᱡ ᱟᱞᱟᱝ ᱵᱟᱝ ᱩᱞᱴᱟᱹᱜ ᱠᱟᱱ ᱛᱟᱭᱟ᱾ ᱜᱟᱞᱟᱫ ᱥᱚᱞᱟᱫᱚᱜ ᱠᱟᱱᱟᱭ᱾ ᱢᱮᱱᱠᱷᱟᱱ ᱪᱮᱫᱟᱜ?" "ᱚᱱᱟ ᱜᱮᱛᱚᱧ ᱢᱮᱱᱫᱟᱭᱟ ᱞᱚᱫᱚ, ᱟᱯᱮ ᱢᱟᱛᱚ ᱟᱛᱳ ᱴᱚᱞᱟ ᱨᱮ ᱵᱟᱝ ᱯᱮ ᱛᱟᱦᱮᱱᱟ, ᱚᱱᱟᱛᱮ ᱱᱟᱦᱟᱜ ᱟᱛᱳ ᱴᱚᱞᱟ ᱨᱮᱱᱟᱜ ᱦᱚᱭ ᱦᱤᱸᱥᱤᱫ ᱫᱚ ᱪᱤᱠᱟᱹ ᱛᱮᱯᱮ ᱛᱮᱵᱟᱜ ᱛᱤᱭᱳᱜᱟ? ᱯᱟᱨᱴᱤ ᱢᱟᱱᱮ ᱯᱷᱟᱴᱟᱯᱷᱟᱴᱤ᱾ ᱟᱛᱳ ᱴᱚᱞᱟ ᱨᱮ ᱛᱤᱱᱟᱹᱜ ᱜᱮ ᱯᱟᱨᱴᱤ ᱵᱚᱞᱚᱱ ᱠᱟᱱᱟ ᱥᱮ ᱯᱟᱨᱴᱤ ᱦᱚᱲ ᱠᱚ ᱥᱟᱥᱛᱟᱜ ᱠᱟᱱᱟ, ᱩᱱᱟᱹᱜ ᱜᱮ ᱯᱷᱟᱴᱟᱯᱷᱟᱴᱤ ᱥᱮ ᱛᱟᱯᱟᱢ ᱜᱚᱯᱚᱡ ᱡᱟᱹᱥᱛᱤ ᱤᱫᱤᱜ ᱠᱟᱱᱟ᱾ ᱦᱩᱰᱤᱧ ᱢᱟᱨᱟᱝ ᱢᱟᱱᱟᱣ ᱢᱟ ᱜᱩᱱᱟᱹᱣ ᱩᱴᱷᱟᱹᱣ ᱟᱠᱟᱱᱟ᱾ ᱯᱟᱨᱴᱤ ᱨᱮᱱᱟᱜ ᱫᱟᱲᱮ ᱛᱮ ᱵᱚᱭᱦᱟ ᱵᱚᱭᱦᱟ ᱠᱚ ᱛᱟᱯᱟᱢ ᱠᱟᱱᱟ᱾ ᱢᱟᱹᱱ ᱟᱱ ᱢᱟᱱᱚᱛᱟᱱ ᱠᱚᱣᱟᱜ ᱢᱟᱹᱱ ᱫᱚᱠᱚ ᱛᱷᱤᱭᱟᱹ ᱫᱷᱤᱸᱜᱟᱹᱲ ᱥᱟᱸᱜᱟ ᱞᱮᱫᱟ᱾ ᱪᱷᱟᱠᱩ ᱯᱟᱨᱜᱟᱱ ᱦᱚᱸ ᱯᱟᱨᱴᱤ ᱨᱮᱱᱟᱜ ᱦᱚᱭ ᱦᱤᱸᱥᱤᱫ ᱠᱷᱚᱱ ᱵᱟᱭ ᱯᱟᱨᱚᱢ ᱫᱟᱲᱮᱭᱟᱫᱟ᱾ ᱦᱚᱭ ᱫᱟᱜ ᱞᱮᱠᱟ ᱜᱩᱨᱞᱟᱹᱣ ᱟᱹᱪᱩᱨᱮᱱᱟ ᱚᱲᱟᱜ ᱨᱮᱱᱟᱜ ᱫᱩᱣᱟᱹᱨ ᱨᱮ, ᱯᱤᱸᱰᱟᱹ ᱨᱮ, ᱥᱟᱹᱲᱤᱢ ᱨᱮ, ᱪᱷᱟᱴᱠᱟ ᱨᱮ᱾ ᱚᱲᱟᱜ ᱨᱮᱱᱟᱜ ᱢᱩᱫᱷᱩᱱ ᱥᱟᱵ ᱠᱟᱛᱮ ᱜᱮ ᱛᱟᱦᱮᱸ ᱠᱟᱱᱟ, ᱢᱮᱱᱠᱷᱟᱱ ᱢᱩᱫᱷᱩᱱ ᱥᱩᱫᱽᱫᱷᱟᱹᱜ ᱠᱚ ᱩᱴᱠᱟᱹᱣ ᱠᱮᱫᱟ ᱯᱟᱨᱴᱤ ᱨᱮᱱ ᱵᱤᱨ ᱵᱟᱭᱟᱨ ᱠᱚ᱾ ᱠᱟᱹᱭ ᱫᱚ ᱪᱷᱟᱠᱩ ᱵᱟᱹᱵᱩ ᱫᱚ ᱚᱠᱟ ᱯᱟᱨᱴᱤ ᱨᱮᱦᱚᱸ ᱧᱩᱛᱩᱢ ᱵᱟᱭ ᱚᱞ ᱟᱠᱟᱫᱟ᱾ ᱩᱱᱤᱭᱟᱜ ᱫᱚ ᱥᱚᱡᱷᱮ ᱠᱟᱛᱷᱟ, ᱡᱟᱦᱟᱸᱭ ᱜᱮ ᱟᱛᱳ ᱨᱮᱱᱟᱜ ᱵᱩᱜᱤ ᱯᱮ ᱠᱟᱹᱢᱤᱭᱟ, ᱟᱞᱮ ᱫᱚ ᱩᱱᱠᱩ ᱜᱮ ᱵᱷᱳᱴ ᱞᱮ ᱮᱢᱟ ᱯᱮᱭᱟ᱾ ᱟᱞᱮ ᱫᱚ ᱚᱠᱚᱭ ᱯᱟᱨᱴᱤᱭᱟᱜ ᱢᱤᱴᱤᱝ ᱢᱤᱪᱷᱤᱞ ᱨᱮᱦᱚᱸ ᱵᱟᱝ ᱞᱮ ᱪᱟᱞᱟᱜᱼᱟ᱾ ᱱᱚᱜᱼᱚᱭ ᱱᱩᱱ ᱫᱤᱱ ᱦᱩᱭᱱᱟ, ᱟᱞᱮ ᱟᱛᱳ ᱨᱮᱫᱚ ᱪᱮᱫ ᱦᱚᱸ ᱵᱟᱹᱱᱩᱜᱼᱟ᱾ ᱱᱤᱛ ᱦᱚᱸ ᱟᱞᱮ ᱫᱚ ᱜᱟᱰᱟ ᱨᱮᱱᱟᱜ ᱥᱩᱡ ᱰᱟᱹᱰᱤ ᱫᱟᱜ ᱞᱮ ᱧᱩᱭᱫᱟ᱾ ᱦᱚᱨ ᱰᱟᱦᱟᱨ ᱠᱷᱟᱫ ᱠᱷᱟᱫ ᱞᱚᱥᱚᱫᱚᱜ ᱠᱟᱱᱟ᱾ ᱡᱟᱦᱟᱸᱭ ᱠᱚᱯᱮ ᱠᱟᱹᱢᱤ ᱫᱟᱲᱮᱭᱟᱜ ᱠᱷᱟᱱ ᱵᱷᱳᱴ ᱞᱟᱹᱜᱤᱫ ᱦᱤᱡᱩᱜ ᱯᱮ, ᱵᱟᱝᱠᱷᱟᱱ ᱤᱠᱟᱹ ᱠᱟᱞᱮ ᱯᱮ᱾ ᱟᱞᱮ ᱫᱚ ᱚᱠᱚᱭ ᱦᱚᱸ ᱵᱷᱳᱴ ᱵᱟᱝ ᱞᱮ ᱮᱢᱟ ᱠᱚᱣᱟ᱾ ᱪᱷᱟᱠᱩ ᱵᱟᱹᱵᱩ ᱛᱟᱠᱚ ᱡᱟᱦᱟᱸ ᱥᱮᱫ ᱠᱚ ᱴᱚᱞᱟᱜᱼᱟ, ᱩᱱᱠᱩ ᱫᱚᱠᱚ ᱡᱤᱛᱟᱹᱜ ᱜᱮᱭᱟ᱾ ᱪᱷᱟᱠᱩ ᱵᱟᱹᱵᱩ ᱛᱟᱠᱚ ᱴᱷᱮᱱ ᱠᱷᱚᱱ ᱨᱟᱯ ᱥᱟᱯ ᱱᱚᱝᱠᱟᱱ ᱠᱟᱛᱷᱟ ᱟᱸᱡᱚᱢ ᱠᱟᱛᱮ ᱯᱟᱨᱴᱤ ᱨᱮᱱ ᱢᱩᱠᱷᱤᱭᱟᱹ ᱠᱚᱣᱟᱜ ᱢᱚᱞᱚᱝ ᱦᱟᱨᱛᱟ ᱜᱚᱸᱡᱽᱲᱟᱣ ᱮᱱᱟ᱾ ᱨᱟᱱ ᱠᱚᱴᱮᱡ ᱞᱟᱹᱜᱤᱫ ᱠᱚ ᱚᱨᱟ ᱵᱚᱨᱟ ᱠᱮᱫᱟ᱾ ᱟᱞᱮᱨᱮᱱ ᱠᱩᱲᱤ ᱦᱚᱯᱚᱱ ᱠᱚ ᱜᱚᱦᱚᱲ ᱟᱠᱟᱫ ᱠᱚᱣᱟ ᱱᱚᱝᱠᱟᱱ ᱠᱚᱭ ᱠᱷᱟᱹᱯᱟᱹᱨᱤ ᱨᱮᱱᱟᱜ ᱱᱟᱝᱥᱟᱛᱮ ᱟᱛᱳ ᱠᱚ ᱞᱩᱴᱯᱟᱴ ᱠᱮᱫᱟ᱾ ᱢᱮᱨᱚᱢ, ᱵᱷᱤᱰᱤ, ᱦᱳᱲᱳ ᱪᱟᱣᱞᱮ ᱠᱚ ᱤᱫᱤ ᱠᱮᱫᱟ᱾ ᱡᱟᱦᱟᱸᱭ ᱚᱲᱟᱜ ᱨᱮ ᱡᱟᱦᱟᱸ ᱛᱤᱱᱟᱹᱜ ᱠᱚ ᱧᱟᱢ ᱟᱠᱟᱫᱟ, ᱡᱷᱚᱛᱚᱢ ᱠᱚ ᱵᱟᱜᱟᱣ ᱠᱮᱫᱟ᱾ ᱢᱩᱪᱟᱹᱫ ᱨᱮ ᱪᱷᱟᱠᱩ ᱵᱟᱹᱵᱩᱣᱟᱜ ᱚᱲᱟᱜ ᱨᱮᱫᱚ ᱥᱮᱸᱜᱮᱞ ᱠᱚ ᱫᱷᱚᱨᱟᱣ ᱟᱫᱟ᱾ ᱫᱷᱟᱹᱣ ᱫᱷᱟᱹᱣ ᱥᱮᱸᱜᱮᱞ ᱡᱩᱞ ᱮᱱᱟ᱾ ᱠᱩᱞᱠᱩᱞᱤ ᱠᱟᱛᱮ ᱞᱩᱴ ᱞᱩᱴ ᱠᱟᱱ ᱦᱚᱲ ᱚᱸᱰᱮ ᱠᱷᱚᱱ ᱠᱚ ᱨᱤᱸᱜᱟᱹᱣ ᱮᱱᱟ᱾ ᱤᱥ, ᱟᱹᱰᱤ ᱫᱩᱠᱷᱟᱹᱞᱤ ᱠᱟᱛᱷᱟ ᱢᱮᱱ ᱠᱮᱫ ᱫᱮᱭᱟ ᱢᱚᱥᱚ᱾ ᱩᱱᱟᱹᱜ ᱧᱩᱛᱩᱢᱟᱱ ᱦᱚᱲ ᱚᱱᱠᱟᱱ ᱦᱟᱞᱞᱟᱠ ᱨᱮᱭ ᱯᱟᱲᱟᱣ ᱟᱠᱟᱱᱟ᱾ ᱠᱚᱲᱟ ᱜᱤᱫᱽᱨᱟᱹ ᱢᱟᱛᱚ ᱵᱟᱹᱱᱩᱜ ᱠᱚ ᱛᱟᱭᱟ, ᱩᱱᱤ ᱢᱤᱫᱴᱟᱝ ᱥᱩᱢᱩᱝ ᱠᱩᱲᱤ ᱜᱤᱫᱽᱨᱟᱹ, ᱩᱱᱤᱜᱮ ᱡᱚᱢᱟᱜ ᱠᱚᱭ ᱟᱹᱜᱩ ᱦᱚᱴᱚ ᱠᱟᱜ ᱠᱟᱱᱟ᱾ ᱩᱱᱤ ᱠᱩᱲᱤ ᱜᱤᱫᱽᱨᱟᱹ ᱦᱚᱸᱛᱚ ᱯᱟᱨᱴᱤ ᱨᱮᱱ ᱦᱚᱲ ᱵᱟᱠᱚ ᱦᱮᱡ ᱦᱚᱪᱚᱣᱟᱭ ᱠᱟᱱᱟ᱾ ᱪᱳᱠᱳ ᱪᱳᱠᱳ ᱛᱮ ᱵᱚᱛᱚᱨ ᱵᱚᱛᱚᱨ ᱮ ᱦᱤᱡᱩᱜ ᱪᱟᱞᱟᱜ ᱠᱟᱱᱟ᱾ ᱪᱷᱟᱠᱩ ᱵᱟᱹᱵᱩᱣᱟᱜ ᱱᱚᱝᱠᱟᱱ ᱢᱩᱦᱤᱢ ᱚᱠᱛᱚ ᱨᱮ ᱟᱵᱚᱣᱟᱜ ᱦᱚᱸ ᱜᱚᱲᱚ ᱥᱚᱯᱚᱦᱚᱫ ᱱᱤᱦᱟᱹᱛ ᱡᱟᱹᱨᱩᱲ ᱠᱟᱱᱟ᱾ ᱱᱤᱛᱚᱜ ᱫᱚ ᱚᱠᱚᱭ ᱴᱷᱮᱱ ᱠᱷᱚᱱ ᱜᱮ ᱵᱟᱝ ᱛᱤᱱᱟᱹᱜ ᱵᱚᱱ ᱠᱟᱞᱮᱠᱥᱚᱱᱟ᱾ ᱚᱱᱟᱛᱤᱧ ᱢᱮᱱ ᱮᱫᱟ, ᱤᱧᱟᱹᱜ ᱴᱟᱠᱟ ᱛᱮᱜᱮ ᱴᱩᱠᱩᱡ ᱪᱮᱞᱟᱝ, ᱪᱟᱣᱞᱮ, ᱵᱩᱞᱩᱝ, ᱥᱩᱱᱩᱢ, ᱦᱟᱴᱟᱜ ᱰᱟᱹᱞᱤᱡ ᱡᱟᱦᱟᱸ ᱛᱤᱱᱟᱹᱜ ᱵᱚᱱ ᱫᱟᱲᱮᱭᱟᱜᱼᱟ, ᱤᱫᱤ ᱦᱚᱴᱚ ᱟᱭᱟ ᱵᱚᱱ᱾ ᱮᱭᱟ ᱞᱚᱫᱚ, ᱠᱟᱛᱷᱟ ᱢᱟᱛᱚ ᱴᱷᱤᱠ ᱜᱮᱢ ᱢᱮᱱ ᱮᱫᱟ᱾ ᱯᱟᱞᱮᱱ ᱪᱟᱞᱟᱜ ᱵᱟᱠᱚ ᱨᱮᱵᱮᱱ, ᱚᱱᱟ ᱫᱚ ᱤᱧᱤᱧ ᱵᱟᱰᱟᱭᱟ᱾ ᱟᱵᱚ ᱛᱚ ᱟᱨ ᱯᱟᱨᱴᱤ ᱞᱮᱠᱟ ᱡᱷᱟᱱᱰᱟ ᱜᱚᱜ ᱠᱟᱛᱮ ᱫᱚ ᱵᱟᱵᱚᱱ ᱪᱟᱞᱟᱜ ᱠᱟᱱᱟ᱾ ᱟᱵᱚ ᱫᱚᱵᱚᱱ ᱪᱟᱞᱟᱜᱼᱟ ᱴᱩᱣᱟᱹᱨ ᱜᱟᱶᱛᱟ ᱯᱟᱦᱴᱟ ᱠᱷᱚᱱ᱾ ᱴᱷᱤᱠ ᱜᱮᱭᱟ ᱛᱚᱵᱮ, ᱚᱱᱟ ᱠᱚ ᱡᱚᱜᱟᱲ ᱪᱷᱩᱴᱟᱹᱜ ᱠᱟᱱᱟ᱾ ᱦᱟᱦᱟᱲᱟᱜ ᱫᱷᱟᱹᱨᱛᱤ, ᱦᱟᱦᱟᱲᱟᱜ ᱢᱟᱹᱱᱢᱤᱭᱟᱜ ᱛᱟᱲᱟᱢ ᱰᱟᱦᱟᱨ᱾ ᱚᱠᱚᱭᱟᱜ ᱢᱚᱞᱚᱝ ᱨᱮ ᱪᱮᱫ ᱢᱮᱱᱟᱜᱼᱟ, ᱟᱜᱟᱢ ᱨᱮᱫᱚ ᱚᱠᱚᱭ ᱦᱚᱸ ᱵᱟᱵᱚᱱ ᱵᱟᱲᱟᱭ ᱫᱟᱲᱮᱭᱟᱜᱼᱟ᱾ ᱱᱚᱣᱟ ᱜᱮ ᱡᱟᱹᱱᱤᱡ ᱡᱤᱭᱚᱱ, ᱱᱚᱣᱟ ᱜᱮ ᱡᱟᱹᱱᱤᱡ ᱡᱤᱭᱚᱱ ᱰᱟᱦᱟᱨ᱾ ᱪᱷᱟᱠᱩ ᱯᱟᱨᱜᱟᱱᱟ ᱚᱲᱟᱜ ᱮ ᱠᱚᱭᱚᱜᱟᱜ ᱠᱟᱱᱟ᱾ ᱞᱚᱥᱟᱨᱮᱡ ᱟᱠᱟᱱ ᱠᱟᱸᱛ ᱛᱮᱫ ᱢᱟᱹᱱᱢᱤᱭᱟᱜ ᱯᱟᱸᱡᱽᱨᱟ ᱞᱮᱠᱟ ᱨᱚᱠ ᱨᱚᱠᱚ ᱛᱤᱸᱜᱩ ᱢᱮᱱᱟᱜᱼᱟ᱾ ᱯᱟᱣᱨᱟ ᱴᱚᱝ ᱨᱮ ᱯᱟᱣᱨᱟ ᱵᱩᱥᱟᱹᱜ ᱠᱚ ᱟᱛᱟᱨ ᱜᱚᱡ ᱮᱱᱟ᱾ ᱵᱮᱵᱞᱤᱠᱟᱱ ᱠᱟᱞᱚᱴ ᱵᱚᱨᱥᱮ ᱨᱮᱜᱮᱭ ᱞᱚᱛᱚᱨ ᱮᱱᱟ᱾ ᱥᱩᱨ ᱨᱮᱱᱟᱜ ᱡᱚᱡᱚ ᱫᱟᱨᱮ ᱨᱮ ᱯᱟᱣᱨᱟ ᱠᱚ ᱟᱵ ᱯᱮᱨᱮᱡ ᱟᱠᱟᱱᱟ᱾ ᱩᱱᱠᱩ ᱦᱚᱸ ᱯᱟᱞᱮᱱ ᱠᱚ ᱦᱟᱭ ᱪᱚᱜᱚᱜ ᱠᱟᱱ᱾ ᱪᱷᱟᱠᱩ ᱯᱟᱨᱜᱟᱱᱟ ᱢᱤᱫᱴᱟᱝ ᱰᱟᱝ ᱧᱟᱢ ᱠᱟᱛᱮ ᱛᱚᱨᱚᱡ ᱠᱚᱭ ᱦᱚᱴᱚᱨ ᱵᱟᱲᱟᱭᱮᱫᱟ᱾ ᱦᱚᱴᱚᱨ ᱛᱩᱞᱩᱡ ᱩᱭᱦᱟᱹᱨ ᱮᱫᱟᱭ, ᱱᱩᱱᱫᱤᱱ ᱢᱟᱹᱱᱢᱤᱭᱟᱜ ᱱᱩᱱᱟᱹᱜ ᱱᱟᱯᱟᱭᱤᱧ ᱠᱟᱹᱢᱤ ᱟᱠᱟᱫ ᱛᱮ ᱱᱚᱝᱠᱟᱱ ᱠᱩᱲᱟᱹᱭ ᱠᱚᱥᱚᱝ ᱟᱹᱫᱤᱧᱟ᱾ ᱦᱚᱲ ᱫᱳᱥ ᱠᱟᱛᱮ ᱞᱟᱵᱷ ᱵᱟᱹᱱᱩᱜᱼᱟ, ᱠᱟᱹᱢᱤ ᱨᱮᱱᱟᱜ ᱠᱩᱲᱟᱹᱭ ᱜᱮ ᱧᱟᱢ ᱟᱠᱟᱫᱟ᱾ ᱚᱠᱚᱭ ᱪᱚ ᱪᱤᱠᱪᱤᱠᱤ ᱠᱚ ᱟᱹᱜᱩ ᱟᱠᱟᱫ ᱠᱚᱛᱮ ᱥᱚᱭᱛᱚᱢ ᱠᱚ ᱪᱷᱟᱢᱰᱟ ᱦᱟᱛᱟᱲ ᱠᱟᱣᱱᱟ᱾ ᱡᱟᱦᱟᱸ ᱛᱤᱱ ᱩᱰᱟᱹᱝ ᱚᱸᱰᱮ ᱜᱮᱠᱚ ᱤᱥᱤᱱ ᱵᱟᱥᱟᱝ ᱮᱫᱟ᱾ ᱱᱟᱦᱟᱜ ᱢᱟᱛᱚ ᱩᱢᱮᱨ ᱦᱩᱭ ᱟᱠᱟᱱ ᱛᱟᱭᱟ, ᱞᱟᱦᱟ ᱞᱮᱠᱟ ᱫᱚ ᱪᱮᱫ ᱠᱟᱹᱢᱤ ᱦᱚᱸ ᱵᱟᱭ ᱩᱥᱨᱟᱹᱣ ᱦᱚᱫ ᱫᱟᱲᱮᱭᱟᱜ ᱠᱟᱱᱟ᱾ ᱠᱩᱞᱦᱤ ᱥᱮᱫ ᱫᱮᱭᱟ ᱠᱟᱠᱟᱫ ᱪᱷᱟᱠᱩ ᱵᱟᱹᱵᱩ ᱧᱮᱞᱛᱮ ᱥᱟᱹᱨᱤᱜᱮ ᱫᱟᱭᱟ ᱜᱮ ᱵᱩᱡᱷᱟᱹᱣ ᱮᱱᱟ᱾ ᱪᱮᱫ ᱞᱮᱠᱟᱱ ᱦᱚᱲ ᱱᱤᱛᱚᱜ ᱛᱚᱨᱚᱡ ᱥᱟᱶ ᱮ ᱞᱚᱥᱚ ᱯᱚᱸᱰᱚᱜ ᱠᱟᱱᱟ᱾ ᱯᱟᱹᱴᱤ ᱨᱮᱱ ᱦᱚᱲᱟᱜ ᱫᱚ ᱩᱱᱟᱹᱜ ᱛᱟᱠᱚ ᱞᱚᱵᱽ ᱞᱟᱞᱚᱪ᱾ ᱵᱮᱪᱟᱨᱟ ᱯᱟᱨᱜᱟᱱᱟ ᱦᱟᱲᱟᱢ ᱫᱚ ᱪᱮᱫᱟᱜ ᱯᱮ ᱴᱟᱨᱜᱮᱴ ᱠᱮᱫᱮᱭᱟ? ᱵᱷᱳᱴ ᱠᱷᱟᱹᱛᱤᱨ, ᱢᱤᱴᱤᱝ ᱢᱤᱪᱷᱤᱞ ᱨᱮ ᱵᱟᱝ ᱪᱟᱞᱟᱜ ᱠᱷᱟᱹᱛᱤᱨ, ᱥᱮ ᱮᱴᱟᱜ ᱡᱟᱦᱟᱱ ᱥᱩᱥᱤ ᱠᱷᱟᱹᱛᱤᱨ, ᱚᱱᱟ ᱫᱚ ᱞᱩᱞᱩᱴ ᱟᱨ ᱟᱛᱟᱨ ᱛᱮᱱ ᱦᱚᱲ ᱜᱮᱠᱚ ᱵᱟᱰᱟᱭᱟ᱾ ᱡᱚᱦᱟᱨ ᱯᱟᱨᱜᱟᱱᱟ ᱵᱟᱵᱟ, ᱡᱚᱦᱟᱨ᱾ ᱵᱟᱵᱟ ᱦᱚᱦᱚ ᱟᱸᱡᱚᱢ ᱛᱮ ᱢᱚᱱᱮ ᱡᱤᱣᱤ ᱟᱸᱛ ᱢᱟᱸᱫᱟ ᱜᱚᱫ ᱮᱱ ᱛᱟᱭᱟ᱾ ᱫᱩᱲᱩᱵ ᱥᱚᱡᱷᱮ ᱠᱟᱛᱮ ᱢᱮᱱ ᱠᱮᱫᱟᱭ, "ᱟᱯᱮ ᱫᱚ ᱵᱟᱹᱵᱩ ᱚᱠᱟ ᱯᱟᱹᱴᱤ ᱨᱮᱱ?" "ᱤᱧᱟᱜ ᱛᱚ ᱥᱟᱱᱟᱢᱟᱜ ᱪᱟᱵᱟ ᱟᱠᱟᱱᱟ᱾ ᱦᱟᱲᱟᱢ ᱡᱚᱱᱚᱢ ᱨᱮ ᱡᱤᱣᱤ ᱡᱟᱹᱛᱤ ᱫᱚᱜᱚ ᱫᱷᱚᱱ ᱞᱟᱹᱜᱤᱫ ᱪᱮᱫᱟᱜ ᱯᱮ ᱜᱚᱦᱚᱲ ᱜᱚᱥᱚᱲᱤᱧ ᱠᱟᱱᱟ?" "ᱵᱟᱝᱟ ᱵᱟᱵᱟ, ᱟᱞᱮ ᱫᱚ ᱯᱟᱹᱴᱤ ᱨᱮᱱ ᱦᱚᱲ ᱫᱚ ᱵᱟᱝ ᱠᱟᱱᱟᱞᱮ, ᱟᱨ ᱟᱢᱟᱜ ᱡᱤᱣᱤ ᱡᱟᱹᱛᱤ ᱫᱚᱜᱚ ᱫᱷᱚᱱ ᱞᱟᱹᱜᱤᱫ ᱦᱚᱸ ᱵᱟᱝᱞᱮ ᱦᱮᱡ ᱟᱠᱟᱱᱟ᱾ ᱟᱢᱟᱜ ᱢᱩᱦᱤᱱ ᱦᱟᱞᱚᱛ ᱵᱟᱰᱟᱭ ᱠᱟᱛᱮ ᱴᱩᱣᱟᱹᱨ ᱜᱟᱶᱛᱟ ᱯᱟᱦᱴᱟ ᱠᱷᱚᱱ ᱜᱚᱲᱚ ᱞᱮ ᱟᱹᱜᱩ ᱦᱚᱴᱚ ᱠᱟᱜ ᱠᱟᱱᱟ᱾" ᱫᱚᱨᱭᱟ ᱫᱟᱜ ᱨᱮ ᱢᱤᱫᱴᱟᱝ ᱰᱷᱮᱞᱠᱟ ᱞᱮᱠᱟ ᱟᱞᱮᱭᱟᱜ ᱜᱚᱲ ᱫᱚ᱾ ᱮᱱ ᱨᱮᱦᱚᱸ ᱡᱟ ᱩᱰᱟᱹᱝ ᱞᱮ ᱡᱚᱜᱟᱲ ᱫᱟᱲᱮ ᱟᱠᱟᱫ, ᱤᱱᱟᱹ ᱜᱮᱞᱮ ᱟᱹᱜᱩ ᱟᱠᱟᱫᱟ᱾ ᱵᱟᱹᱵᱩ, ᱜᱚᱲᱚ ᱦᱟᱛᱟᱣ ᱠᱟᱛᱮ ᱯᱟᱞᱮᱱ ᱟᱯᱮ ᱟᱨᱦᱚᱸ ᱡᱷᱟᱢᱮᱞᱟ ᱨᱮᱯᱮ ᱧᱩᱨᱩᱜ, ᱵᱟᱝᱠᱷᱟᱱ᱾ ᱵᱟᱝᱟ ᱵᱟᱵᱟ, ᱚᱱᱠᱟ ᱫᱚ ᱟᱞᱚᱢ ᱞᱟᱹᱭᱟ᱾ ᱵᱟᱹᱵᱩ, ᱟᱯᱮ ᱛᱚ ᱚᱠᱚᱭ ᱦᱚᱸ ᱵᱟᱹᱧ ᱴᱷᱟᱹᱣᱠᱟᱹ ᱫᱟᱲᱮᱭᱟᱯᱮ ᱠᱟᱱᱟ᱾ ᱚᱵᱚᱥᱥᱚ ᱱᱟᱦᱟᱜ ᱫᱩᱧ ᱪᱟᱹᱞᱥᱟᱹ ᱟᱠᱟᱱᱟ ᱛᱚ᱾ ᱟᱹᱰᱤ ᱫᱤᱱ ᱢᱟᱲᱟᱝ ᱨᱮ ᱵᱟᱨᱭᱟ ᱜᱩᱯᱤ ᱜᱤᱫᱽᱨᱟᱹ ᱰᱟᱦᱟᱨ ᱨᱮ ᱠᱷᱤᱡᱩ ᱡᱟᱹᱱᱩᱢ ᱮᱰᱟᱣ ᱠᱟᱛᱮ ᱟᱢᱟᱜ ᱥᱟᱭᱠᱮᱞ ᱠᱤᱱ ᱚᱴᱮᱡ ᱞᱮᱫᱟ᱾ ᱚᱠᱛᱚ ᱨᱮ ᱵᱟᱢ ᱥᱮᱴᱮᱨ ᱫᱟᱲᱮᱭᱟᱜ ᱛᱮ ᱮᱱ ᱦᱤᱞᱳᱜ ᱫᱚ ᱵᱤᱪᱟᱹᱨ ᱜᱮ ᱵᱟᱝ ᱦᱩᱭ ᱞᱮᱱᱟ᱾ ᱟᱞᱮ ᱚᱲᱟᱜ ᱨᱮ ᱥᱟᱭᱠᱮᱞ ᱮᱢ ᱫᱚᱦᱚ ᱦᱚᱴᱚ ᱞᱮᱫᱟ᱾ ᱤᱧ ᱵᱟᱵᱟᱢ ᱢᱮᱱ ᱦᱚᱴᱚ ᱟᱫᱮ ᱛᱟᱦᱮᱸᱫ, ᱟᱯᱮ ᱟᱛᱳ ᱨᱮᱱ ᱜᱤᱫᱽᱨᱟᱹ ᱫᱚ ᱫᱚᱢᱮ ᱠᱚ ᱵᱚᱫᱢᱟᱥᱟ᱾ ᱡᱟᱦᱟᱸᱭ ᱮᱢ ᱛᱷᱟᱯᱟ ᱛᱷᱩᱯᱩ ᱞᱮᱫᱮᱭᱟ, ᱩᱱᱤ ᱫᱚ ᱤᱧ ᱜᱮ ᱠᱟᱹᱱᱟᱹᱧ, ᱵᱟᱯᱫᱷᱚᱱ᱾ ᱤᱧᱟᱜ ᱧᱩᱛᱩᱢ ᱫᱚ ᱞᱚᱫᱚ ᱦᱟᱸᱥᱫᱟ᱾ ᱠᱳᱞᱠᱟᱛᱟ ᱨᱤᱧ ᱪᱟᱹᱠᱨᱤᱭᱟ, ᱚᱱᱛᱮ ᱨᱮᱜᱮ ᱞᱮ ᱛᱟᱦᱮᱸ ᱦᱟᱛᱟᱲᱚᱜ ᱠᱟᱱᱟ᱾ ᱟᱨ ᱡᱟᱦᱟᱸᱭᱮᱢ ᱠᱩᱫᱟᱹᱣ ᱞᱮᱫᱮᱭᱟ, ᱱᱩᱭ ᱫᱚ ᱩᱱᱤ ᱠᱟᱱᱟᱭ, ᱧᱩᱛᱩᱢ ᱛᱟᱭ ᱢᱚᱥᱚ ᱥᱚᱨᱮᱱ᱾ ᱟᱞᱮ ᱟᱛᱳ ᱨᱤᱱᱤᱡ ᱧᱩᱛᱩᱢᱟᱱ ᱪᱟᱹᱥᱤ, ᱪᱟᱥ ᱨᱮᱱᱟᱜ ᱟᱨᱡᱟᱣ ᱛᱮᱜᱮ ᱨᱟᱴ ᱨᱟᱴ ᱮ ᱠᱤᱥᱟᱹᱬ ᱟᱠᱟᱱᱟ᱾ ᱵᱟᱹᱵᱩ, ᱟᱹᱰᱤ ᱯᱮ ᱞᱟᱡᱟᱣ ᱦᱚᱪᱚ ᱠᱤᱫᱤᱧ ᱫᱚ᱾ ᱞᱟᱡᱟᱣ ᱫᱚ ᱵᱟᱝᱟ ᱵᱟᱵᱟ, ᱴᱩᱣᱟᱹᱨ ᱜᱟᱶᱛᱟ ᱨᱮᱱᱟᱜ ᱜᱚᱲᱚ ᱥᱟᱶ ᱥᱟᱶᱛᱮ ᱟᱹᱞᱤᱧ ᱫᱚ ᱤᱠᱟᱹ ᱦᱟᱛᱟᱣ ᱞᱤᱧ ᱦᱮᱡ ᱟᱠᱟᱱᱟ᱾ ᱮᱭᱟ ᱵᱟᱹᱵᱩ, ᱡᱟᱸᱜᱟ ᱫᱚ ᱟᱲᱟᱜ ᱛᱤᱧ ᱵᱤᱱ᱾ ᱯᱟᱛᱟ ᱵᱚᱸᱜᱟ ᱢᱟᱱᱚᱛ ᱞᱮᱠᱟ ᱛᱟᱵᱮᱨ ᱩᱛᱟᱹᱨᱮᱱ ᱫᱚᱵᱤᱱ᱾ ᱩᱱᱫᱤᱱ ᱨᱮᱱᱟᱜ ᱠᱟᱛᱷᱟ ᱩᱭᱦᱟᱹᱨ ᱠᱟᱛᱮ ᱤᱠᱟᱹ ᱵᱤᱱ ᱦᱟᱛᱟᱣ ᱮᱫᱟ, ᱱᱚᱣᱟ ᱜᱮᱛᱚ ᱥᱟᱨᱦᱟᱣ ᱞᱮᱠᱟᱱᱟᱜ ᱠᱟᱹᱢᱤ ᱠᱟᱱᱟ᱾ ᱵᱟᱹᱲᱤᱡ ᱠᱟᱹᱢᱤ ᱵᱤᱱ ᱵᱩᱡᱷᱟᱹᱣ ᱛᱤᱭᱳᱜ ᱟᱠᱟᱫᱟ᱾ ᱮᱭᱟ, ᱤᱧ ᱫᱚ ᱪᱮᱫᱟᱜ, ᱪᱟᱸᱫᱚ ᱵᱚᱸᱜᱟ ᱦᱚᱸ ᱟᱹᱵᱤᱱ ᱫᱚ ᱤᱠᱟᱹ ᱵᱤᱱ ᱜᱮᱭᱟ᱾ ᱱᱟᱦᱟᱜ ᱱᱚᱣᱟ ᱯᱟᱹᱴᱤ ᱨᱮᱱᱟᱜ ᱦᱤᱥᱠᱟᱹ ᱦᱩᱞᱩᱝ ᱡᱩᱜᱽ ᱨᱮ ᱟᱹᱵᱤᱱ ᱞᱮᱠᱟᱱ ᱢᱟᱱᱚᱛᱟᱱ ᱦᱚᱲ ᱧᱟᱢ ᱫᱚ ᱤᱧᱟᱹᱜ ᱟᱹᱰᱤ ᱢᱟᱨᱟᱝ ᱯᱟᱣᱱᱟ ᱛᱤᱧ᱾ ᱧᱮᱞ ᱮᱫᱟ ᱵᱤᱱ ᱛᱚ ᱵᱟᱹᱵᱩ, ᱥᱟᱱᱟᱢᱟᱜ ᱟᱛᱟᱨ ᱛᱚᱨᱚᱡ ᱪᱟᱵᱟ ᱟᱠᱟᱱ ᱛᱤᱧᱟ᱾ ᱮᱱ ᱨᱮᱦᱚᱸᱧ ᱢᱮᱱᱟ, ᱟᱹᱵᱤᱱ ᱞᱮᱠᱟᱱ ᱢᱟᱹᱱᱟᱱ ᱢᱚᱦᱚᱛᱟᱱ ᱦᱚᱲ ᱧᱟᱢ ᱠᱟᱛᱮ ᱞᱚ ᱛᱚᱨᱚᱡ ᱟᱠᱟᱱ ᱢᱚᱱᱮ ᱡᱤᱣᱤ ᱱᱟᱣᱟ ᱠᱟᱨᱛᱮ ᱫᱟᱞᱠᱟᱣ ᱨᱩᱣᱟᱹᱲᱚᱜ ᱠᱟᱱ ᱞᱮᱠᱟᱧ ᱵᱩᱡᱷᱟᱹᱣ ᱮᱫᱟ᱾ ᱵᱟᱝ ᱵᱟᱰᱟᱭ ᱠᱟᱛᱮ ᱴᱩᱣᱟᱹᱨ ᱜᱟᱶᱛᱟ ᱨᱮᱱ ᱠᱚᱲᱟ ᱠᱚ ᱡᱩᱫᱤ ᱠᱚ ᱨᱚᱲ ᱯᱟᱨᱚᱢ ᱟᱠᱟᱫ ᱯᱮ ᱠᱷᱟᱱ ᱤᱧ ᱦᱚᱸ ᱤᱠᱟᱹᱧ ᱠᱚᱭ ᱠᱟᱱᱟ᱾ ᱵᱟᱹᱵᱩ, ᱫᱷᱟᱹᱨᱛᱤ ᱯᱩᱨᱤ ᱨᱮ ᱤᱠᱟᱹ ᱞᱮᱠᱟᱱ ᱜᱩᱱ ᱠᱷᱚᱱ ᱫᱚ ᱟᱫᱚ ᱪᱮᱫ ᱦᱚᱸ ᱵᱟᱝ ᱢᱟᱨᱟᱝᱟ, ᱪᱮᱫ ᱦᱚᱸ ᱵᱟᱝ ᱢᱟᱨᱟᱝᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸᱫ ᱯᱮ ᱠᱟᱹᱦᱱᱤ ᱤᱠᱟᱹ, ᱚᱞ ᱟᱠᱟᱫᱟᱭ ᱜᱩᱨᱩᱯᱚᱫᱚ ᱦᱟᱸᱥᱫᱟ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮ ᱥᱮᱴᱮᱨᱚᱜ ᱟᱹᱧ ᱟᱯᱮ ᱠᱚ ᱥᱟᱢᱟᱝ ᱨᱮ, ᱟᱯᱮ ᱠᱚ ᱨᱟᱹᱥᱠᱟᱹ ᱦᱚᱪᱚ ᱞᱟᱹᱜᱤᱫ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱟᱨᱦᱚᱸ ᱱᱚᱝᱠᱟ ᱜᱮ ᱛᱟᱭᱚᱢ ᱫᱟᱨᱟᱢ ᱵᱚᱱ ᱧᱟᱯᱟᱢᱟ᱾ ᱤᱱ ᱫᱷᱟᱹᱨᱤᱡ ᱫᱚ ᱱᱟᱯᱟᱭ ᱛᱟᱦᱮᱱ ᱯᱮ᱾ ᱥᱟᱱᱟᱢ ᱠᱚ ᱡᱚᱦᱟᱨ᱾